ᱡᱚᱦᱟᱨ ᱡᱚᱦᱟᱨ ᱪᱟᱸᱫᱚ ᱟᱢ ᱜᱮ ᱢᱟᱨᱟᱝ ᱵᱩᱨᱩ᱾ ᱡᱚᱦᱟᱨ ᱡᱚᱦᱟᱨ ᱪᱟᱸᱫᱚ ᱟᱢ ᱜᱮ ᱢᱟᱨᱟᱝ ᱵᱩᱨᱩ᱾ ᱡᱚᱦᱟᱨ ᱟᱛᱟᱝ ᱢᱮ ᱪᱟᱸᱫᱚ ᱵᱚᱸᱜᱟ᱾ ᱢᱟᱥᱮ ᱡᱚᱦᱟᱨ ᱟᱛᱟᱝ ᱢᱮ ᱦᱳ ᱪᱟᱸᱫᱚ ᱵᱚᱸᱜᱟ᱾ ᱢᱚᱱᱮ ᱨᱮ ᱧᱩᱛ ᱫᱟᱢᱮᱢ ᱥᱟᱦᱟᱭᱟ᱾ ᱢᱚᱱᱮ ᱨᱮ ᱧᱩᱛ ᱫᱟᱢᱮᱢ ᱥᱟᱦᱟᱭᱟ᱾ ᱥᱟᱹᱨᱤ ᱛᱮ ᱱᱚᱣᱟ ᱡᱤᱣᱤᱢ ᱯᱮᱨᱮᱡ ᱪᱟᱸᱫᱚ, ᱥᱟᱹᱨᱤ ᱛᱮ ᱱᱚᱣᱟ ᱡᱤᱣᱤᱢ ᱯᱮᱨᱮᱡ᱾ ᱡᱚᱦᱟᱨ ᱡᱚᱦᱟᱨ ᱪᱟᱸᱫᱚ ᱟᱢ ᱜᱮ ᱢᱟᱨᱟᱝ ᱵᱩᱨᱩ᱾ ᱡᱚᱦᱟᱨ ᱡᱚᱦᱟᱨ ᱪᱟᱸᱫᱚ ᱟᱢ ᱜᱮ ᱢᱟᱨᱟᱝ ᱵᱩᱨᱩ᱾ ᱡᱚᱦᱟᱨ ᱟᱛᱟᱝ ᱢᱮ ᱦᱳ ᱪᱟᱸᱫᱚ ᱵᱚᱸᱜᱟ᱾ ᱢᱟᱥᱮ ᱡᱚᱦᱟᱨ ᱟᱛᱟᱝ ᱢᱮ ᱦᱳ ᱪᱟᱸᱫᱚ ᱵᱚᱸᱜᱟ᱾ ᱢᱚᱱᱮ ᱨᱮ ᱧᱩᱛ ᱫᱟᱢᱮᱢ ᱥᱟᱦᱟᱭᱟ᱾ ᱥᱟᱹᱨᱤ ᱛᱮ ᱱᱚᱣᱟ ᱡᱤᱣᱤᱢ ᱯᱮᱨᱮᱡ ᱪᱟᱸᱫᱚ ᱥᱟᱹᱨᱤ ᱛᱮ ᱱᱚᱣᱟ ᱡᱤᱣᱤ ᱯᱮᱨᱮᱡ᱾ ᱯᱳᱭᱞᱳ ᱱᱚᱰᱮ 1975 ᱥᱟᱞ ᱨᱮᱱᱟᱜ 15 ᱟᱜᱚᱥᱴ ᱤᱧᱟᱹᱜ ᱥᱮᱨᱮᱧ ᱠᱟᱛᱮ ᱜᱮ ᱩᱰᱷᱟᱹᱣ ᱦᱩᱭ ᱠᱟᱱᱟ᱾ ᱟᱪᱪᱷᱟ᱾ ᱱᱚᱰᱮᱱᱟᱜ ᱟᱠᱟᱥᱵᱟᱱᱤ ᱰᱮᱞᱤ ᱯᱨᱳᱜᱨᱟᱢ ᱫᱚ᱾ ᱦᱮᱸ᱾ ᱟᱨ ᱞᱟᱦᱟ ᱛᱮᱫᱚ ᱛᱟᱦᱮᱸ ᱠᱟᱱ ᱛᱟᱵᱚᱱᱟ ᱚᱱᱟ ᱠᱳᱞᱠᱟᱛᱟ ᱠᱷᱚᱵᱚᱨ ᱨᱮ 10 ᱢᱤᱱᱤᱴ ᱥᱮ 15 ᱢᱤᱱᱤᱴ, ᱟᱨ ᱵᱷᱟᱜᱮ ᱵᱟᱝ ᱟᱸᱡᱚᱢᱚᱜ ᱛᱟᱦᱮᱸᱫ᱾ ᱟᱨ ᱤᱱᱟᱹ ᱠᱚ ᱨᱮ ᱮᱢ ᱠᱟᱛᱮ 75 ᱥᱟᱞ ᱨᱮᱱᱟᱜ 15 ᱟᱜᱚᱥᱴ ᱯᱳᱭᱞᱳ ᱫᱚ ᱮᱛᱚᱦᱚᱵ ᱠᱳᱞᱠᱟᱛᱟ ᱠᱚ ᱠᱷᱚᱱ᱾ ᱟᱪᱪᱷᱟ᱾ ᱟᱫᱚ ᱤᱧ ᱜᱮ ᱯᱳᱭᱞᱳᱧ ᱥᱮᱨᱮᱧ ᱞᱮᱫ ᱛᱟᱵᱚᱱᱟ᱾ ᱤᱧ ᱦᱚᱲ ᱢᱤᱱᱟᱹᱧ ᱜᱮᱭᱟ᱾ ᱟᱨ ᱩᱱ ᱨᱮᱱᱟᱜ ᱫᱚ ᱥᱮᱨᱮᱧ ᱠᱚᱫᱚ ᱡᱩᱫᱟᱹ ᱧᱚᱜ ᱜᱮ ᱛᱟᱦᱮᱸ ᱠᱟᱱᱟ, ᱩᱱᱟᱹᱜ ᱫᱚ ᱵᱟᱹᱧ ᱵᱟᱲᱟᱭ ᱛᱟᱦᱮᱸᱫ᱾ ᱩᱱ ᱥᱚᱢᱚᱭ ᱫᱚ ᱚᱱᱠᱟ ᱞᱮᱠᱟ ᱪᱚᱨᱪᱟ ᱫᱚ ᱵᱟᱝ ᱛᱟᱦᱮᱸ ᱠᱟᱱᱟ᱾ ᱟᱫᱚ ᱮᱱᱛᱮ ᱨᱮᱦᱚᱸ ᱴᱷᱤᱠ ᱜᱮᱭᱟ᱾ ᱟᱫᱚ ᱤᱧ ᱫᱚᱧ ᱪᱚᱨᱪᱟᱭ ᱛᱟᱦᱮᱸᱫ ᱜᱮ ᱠᱚᱞᱮᱡᱽ ᱞᱟᱭᱤᱯᱷ ᱠᱷᱚᱱᱟᱜ ᱜᱮ᱾ ᱟᱪᱪᱷᱟ᱾ ᱠᱚᱞᱮᱡᱽ ᱨᱤᱧ ᱯᱟᱲᱦᱟᱜᱼᱟ᱾ ᱟᱫᱚᱧ ᱢᱮᱱᱫᱟ, ᱥᱟᱱᱛᱟᱲᱟᱜ ᱵᱟᱰᱟᱭ ᱦᱩᱭᱩᱜᱼᱟ, ᱛᱟᱦᱞᱮ ᱫᱤᱠᱩᱣᱟᱜ ᱥᱮᱨᱮᱧ ᱴᱷᱟᱹᱣᱠᱟᱹ ᱞᱟᱹᱜᱤᱫ ᱛᱚ ᱫᱤᱠᱩᱣᱟᱜ ᱢᱤᱭᱩᱡᱤᱠ ᱥᱠᱩᱞ, ᱠᱚᱞᱮᱡᱽ ᱠᱚ ᱢᱮᱱᱟᱜᱼᱟ, ᱤᱭᱩᱱᱤᱵᱷᱟᱨᱥᱤᱴᱤ ᱠᱚ ᱢᱮᱱᱟᱜᱼᱟ᱾ ᱛᱟᱦᱞᱮ ᱥᱟᱱᱛᱟᱲᱟᱜ ᱫᱚ ᱚᱠᱟᱨᱮ ᱢᱮᱱᱟᱜ ᱛᱟᱵᱚᱱᱟ? ᱥᱟᱱᱛᱟᱲ ᱫᱚ ᱟᱛᱳ ᱫᱤᱥᱚᱢ ᱨᱮ ᱴᱨᱮᱰᱤᱥᱚᱱᱟᱞ ᱯᱷᱳᱠ ᱢᱤᱭᱩᱡᱤᱠ, ᱯᱷᱳᱠ ᱥᱚᱝ ᱠᱚ ᱢᱮᱛᱟᱜᱼᱟ, ᱱᱩᱠᱩ ᱫᱤᱠᱩ ᱠᱚ ᱢᱮᱛᱟᱜᱼᱟ᱾ ᱢᱮᱱᱠᱷᱟᱱ ᱟᱵᱚᱣᱟᱜ ᱫᱚ ᱴᱷᱤᱠ ᱯᱷᱳᱠ ᱫᱚ ᱵᱟᱝᱟ, ᱱᱩᱠᱩᱣᱟᱜ ᱡᱮᱢᱚᱱ ᱴᱟᱭᱤᱢᱞᱤ ᱥᱮᱨᱮᱧ, ᱠᱞᱟᱥᱤᱠᱮᱞ, ᱡᱮ ᱱᱤᱭᱟᱹ ᱮᱭ ᱨᱟᱜᱽᱴᱟ, ᱮᱭ ᱥᱚᱠᱟᱞᱮᱨ ᱨᱟᱜᱽ, ᱮᱭᱴᱟ ᱫᱩᱯᱩᱨᱮᱨ ᱨᱟᱜᱽ, ᱮᱭᱴᱟ ᱥᱚᱱᱫᱷᱟᱨ ᱨᱟᱜᱽ, ᱱᱚᱣᱟ᱾ ᱟᱢᱟᱜ ᱡᱟᱱᱟᱢ ᱟᱹᱛᱩ ᱫᱤᱥᱚᱢ ᱠᱟᱹᱴᱤᱡ ᱞᱟᱹᱭ ᱢᱮ᱾ ᱟᱪᱪᱷᱟ, ᱤᱧᱟᱹᱜ ᱡᱟᱱᱟᱢ ᱟᱛᱳ ᱫᱚ ᱢᱤᱫᱴᱟᱝ ᱦᱩᱰᱤᱧ ᱟᱛᱳ ᱨᱮ, ᱧᱩᱛᱩᱢ ᱛᱤᱧ ᱫᱚ, ᱧᱩᱛᱩᱢ ᱫᱚᱧ ᱞᱟᱹᱭ ᱫᱟ ᱛᱚ, ᱚᱱᱤᱞ, ᱞᱟᱦᱟ ᱛᱮᱫᱚ ᱨᱮᱰᱤᱭᱳ ᱨᱮ ᱟᱠᱚ ᱜᱮᱠᱚ ᱧᱩᱢ ᱞᱤᱫᱤᱧᱟ ᱚᱱᱤᱞ ᱠᱩᱢᱟᱨ ᱠᱚᱭᱰᱟ᱾ ᱢᱟᱱᱮ ᱫᱤᱠᱩ ᱜᱮᱠᱚ ᱨᱮᱠᱚᱨᱰᱤᱝ ᱟᱹᱜᱩ ᱞᱮᱫᱟ, ᱩᱱᱠᱩ ᱜᱮ ᱨᱮᱠᱚᱨᱰ᱾ ᱟᱫᱚ ᱚᱱᱤᱞ ᱠᱚᱭᱰᱟ, ᱚᱱᱤᱞ ᱵᱚᱨᱚᱱ ᱠᱚᱭᱰᱟᱧ ᱚᱞ ᱛᱟᱦᱮᱸᱫ ᱥᱠᱩᱞ ᱠᱚᱨᱮ ᱫᱚ᱾ ᱟᱪᱪᱷᱟ᱾ ᱟᱫᱚ ᱥᱮᱨᱮᱧ ᱠᱮᱫ ᱠᱷᱟᱱ ᱩᱱᱠᱩ ᱫᱚ ᱟᱫᱚ ᱠᱚ ᱚᱱᱤᱞ ᱠᱩᱢᱟᱨ ᱠᱟᱫᱤᱧᱟ᱾ ᱟᱪᱪᱷᱟ᱾ ᱟᱨ ᱚᱱᱤᱞ ᱠᱩᱢᱟᱨ ᱠᱚᱭᱰᱟ ᱢᱮᱱᱛᱮ ᱜᱮ ᱥᱮᱨᱮᱧ ᱨᱮᱫᱚ ᱠᱚ ᱵᱟᱰᱟᱭ ᱛᱟᱦᱮᱸᱫ᱾ ᱢᱮᱱᱠᱷᱟᱱ ᱮᱠᱪᱩᱭᱮᱞ ᱛᱟᱭᱚᱢ ᱛᱮᱫᱚ ᱟᱫᱚᱧ ᱚᱞ ᱠᱟᱜᱼᱟ ᱚᱱᱤᱞ ᱠᱚᱭᱰᱟ ᱜᱮ᱾ ᱟᱪᱪᱷᱟ᱾ ᱟᱪᱪᱷᱟ, ᱟᱛᱳ ᱧᱩᱛᱩᱢ ᱫᱚ ᱠᱚᱫᱚᱢ ᱰᱷᱚᱨᱟ ᱠᱚ ᱢᱮᱛᱟᱜᱼᱟ᱾ ᱦᱩᱰᱤᱧ ᱢᱤᱫᱴᱟᱝ ᱟᱛᱳ, ᱟᱛᱳ ᱧᱩᱛᱩᱢ ᱠᱚᱫᱚᱢ ᱰᱷᱚᱨᱟ, ᱯᱳᱥᱴ ᱚᱯᱷᱤᱥ ᱛᱟᱞᱮ ᱛᱚᱠᱛᱚ ᱫᱟᱢᱰᱤ ᱠᱚ ᱢᱮᱛᱟᱜᱼᱟ᱾ ᱟᱪᱪᱷᱟ, ᱟᱪᱪᱷᱟ᱾ PS ᱦᱩᱭᱩᱜ ᱠᱟᱱ ᱛᱟᱞᱮᱭᱟ ᱥᱟᱨᱮᱝᱜᱟ᱾ ᱞᱟᱦᱟ ᱛᱮᱫᱚ ᱨᱟᱭᱯᱩᱨ ᱛᱟᱦᱮᱸ ᱠᱟᱱᱟ, ᱟᱫᱚ ᱡᱮᱞᱟ ᱦᱩᱭᱩᱜ ᱠᱟᱱᱟ ᱵᱟᱸᱠᱩᱲᱟ᱾ ᱟᱪᱪᱷᱟ, ᱯᱷᱮᱢᱮᱞᱤ ᱨᱮᱫᱚ ᱚᱠᱚᱭ ᱠᱚ ᱢᱮᱱᱟᱜ ᱠᱚᱣᱟ? ᱯᱷᱮᱢᱮᱞᱤ, ᱤᱧ ᱵᱩᱰᱷᱤ ᱢᱮᱱᱟᱭᱟ, ᱤᱧ ᱵᱟᱹᱦᱩ, ᱯᱮᱭᱟ ᱜᱤᱫᱽᱨᱟᱹ ᱛᱤᱧ᱾ ᱟᱪᱪᱷᱟ᱾ ᱢᱟᱨᱟᱝ ᱫᱚ ᱠᱚᱲᱟ, ᱟᱨ ᱵᱟᱨᱭᱟ ᱵᱩᱲᱦᱤ ᱛᱟᱹᱠᱤᱱ᱾ ᱟᱪᱪᱷᱟ᱾ ᱵᱟᱹᱵᱩ ᱦᱚᱸ ᱵᱟᱹᱦᱩᱧ ᱟᱹᱜᱩ ᱠᱟᱫᱮᱭᱟ, ᱵᱩᱲᱦᱤ ᱛᱟᱹᱠᱤᱱ ᱦᱚᱧ ᱜᱚᱝ ᱠᱟᱜ ᱠᱤᱱᱟ᱾ ᱟᱪᱪᱷᱟ᱾ ᱟᱞᱮ ᱵᱚᱭᱦᱟ ᱠᱚᱫᱚ ᱯᱩᱱ ᱵᱚᱭᱦᱟ ᱟᱞᱮ᱾ ᱤᱧ ᱫᱚ ᱢᱟᱨᱟᱝᱤᱡ᱾ ᱟᱪᱪᱷᱟ᱾ ᱟᱪᱪᱷᱟ, ᱛᱟᱞᱟᱭᱤᱡ ᱵᱚᱭᱦᱟ ᱢᱮᱱᱟᱭᱟ, ᱩᱱᱤ ᱨᱮᱱ ᱜᱤᱫᱽᱨᱟᱹ ᱵᱟᱨᱭᱟ᱾ ᱟᱪᱪᱷᱟ, ᱥᱟᱡᱚᱭᱤᱡ ᱨᱮᱱ ᱫᱚ ᱵᱟᱹᱵᱩ, ᱱᱩᱭ ᱥᱟᱡᱚᱭᱤᱡ ᱵᱚᱠᱚᱧ ᱨᱮᱱ, ᱱᱩᱭ ᱵᱟᱹᱵᱩ ᱢᱤᱫᱴᱟᱝ ᱜᱮ, ᱟᱨ ᱵᱩᱲᱦᱤ ᱢᱤᱫᱴᱟᱝ᱾ ᱟᱪᱪᱷᱟ, ᱵᱩᱲᱦᱤ ᱫᱚ ᱜᱚᱝ ᱦᱩᱭ ᱠᱟᱱᱟ᱾ ᱟᱪᱪᱷᱟ, ᱟᱪᱪᱷᱟ, ᱟᱢ ᱨᱮᱱ ᱡᱟᱦᱟᱸᱭ ᱵᱚᱠᱚᱢ ᱛᱟᱠᱚ ᱢᱮᱱᱟᱜ ᱠᱚᱣᱟ ᱥᱮ ᱢᱤᱥᱨᱟᱢ ᱛᱟᱠᱚ, ᱩᱱᱠᱩ ᱠᱚᱣᱟᱜ ᱧᱩᱛᱩᱢ ᱠᱚᱫᱚ ᱪᱮᱫ? ᱟᱪᱪᱷᱟ, ᱤᱧ ᱛᱟᱞᱟ ᱵᱚᱠᱚᱧ ᱫᱚ ᱦᱩᱭᱩᱜ ᱠᱟᱱᱟ ᱵᱤᱡᱚᱭ ᱠᱚᱭᱰᱟ᱾ ᱟᱪᱪᱷᱟ᱾ ᱟᱪᱪᱷᱟ, ᱥᱟᱡᱚᱭᱤᱡ ᱦᱩᱭᱩᱜ ᱠᱟᱱᱟ ᱥᱚᱱᱛᱳᱥ ᱠᱚᱭᱰᱟ᱾ ᱟᱪᱪᱷᱟ᱾ ᱟᱨ ᱦᱩᱰᱤᱧᱤᱡ ᱦᱩᱭᱩᱜ ᱠᱟᱱᱟ ᱥᱩᱱᱤᱞ ᱠᱚᱭᱰᱟ᱾ ᱟᱪᱪᱷᱟ᱾ ᱟᱪᱪᱷᱟ, ᱢᱤᱥᱨᱟᱧ ᱛᱟᱠᱚ ᱯᱮ ᱦᱚᱲ᱾ ᱯᱮ ᱦᱚᱲ ᱨᱮ ᱵᱟᱨ ᱦᱚᱲ ᱢᱮᱱᱟᱜ ᱠᱤᱱᱟ ᱱᱤᱛᱚᱜ, ᱢᱤᱫ ᱦᱚᱲ ᱫᱚ ᱜᱚᱛᱚ ᱟᱠᱟᱱᱟ᱾ ᱟᱪᱪᱷᱟ᱾ ᱢᱟᱨᱟᱝ ᱵᱩᱲᱦᱤᱭᱟᱜ ᱧᱩᱛᱩᱢ ᱫᱤᱱᱚᱢᱚᱱᱤ ᱠᱚᱭᱰᱟ, ᱥᱚᱨ ᱡᱟᱶᱟᱭ ᱚᱲᱟᱜ ᱨᱮ, ᱥᱚᱨ ᱨᱮ᱾ ᱟᱨ ᱦᱩᱰᱤᱧ ᱫᱚ ᱦᱩᱭᱩᱜ ᱠᱟᱱᱟ, ᱮᱢᱱᱤ ᱧᱩᱛᱩᱢ ᱫᱚ ᱵᱤᱵᱤ ᱵᱤᱵᱤ ᱞᱮ ᱦᱚᱦᱚᱣᱟᱭᱟ᱾ ᱟᱪᱪᱷᱟ᱾ ᱫᱤᱱᱚᱢᱚᱱᱤ ᱛᱟᱭ ᱧᱩᱛᱩᱢ᱾ ᱟᱪᱪᱷᱟ, ᱟᱪᱪᱷᱟ᱾ ᱟᱹᱰᱤ ᱢᱚᱡᱽ᱾ ᱦᱮᱸ᱾ ᱟᱪᱪᱷᱟ, ᱱᱚᱰᱮ ᱦᱚᱸᱜᱼᱚᱭ ᱡᱟᱦᱟᱸ ᱠᱚᱭᱰᱟ ᱠᱟᱛᱷᱟᱢ ᱞᱟᱹᱭᱟ, ᱟᱵᱚ ᱫᱚᱵᱚ ᱞᱟᱹᱭᱟ ᱠᱚᱭᱰᱟ ᱜᱟᱲ ᱢᱮᱱᱟᱜ ᱟᱠᱟᱫᱟ᱾ ᱭᱮᱥ᱾ ᱟᱫᱚ ᱦᱚᱸᱜᱼᱚ ᱱᱚᱣᱟ ᱠᱚᱭᱰᱟ ᱜᱟᱲ ᱫᱚ ᱚᱠᱚᱭ ᱟᱹᱰᱤ ᱜᱟᱱ ᱵᱟᱝᱠᱚ ᱵᱩᱡᱟ᱾ ᱦᱳᱭ, ᱪᱤᱠᱟᱹᱛᱮ ᱦᱮᱡ ᱮᱱᱟ ᱱᱚᱣᱟ? ᱟᱪᱪᱷᱟ, ᱤᱧ ᱦᱚᱸ ᱵᱟᱹᱧ ᱵᱩᱡᱽ ᱛᱟᱦᱮᱸᱫ ᱠᱚᱭᱰᱟ ᱢᱟᱱᱮ ᱪᱮᱫ᱾ ᱤᱧ ᱡᱚᱠᱷᱚᱱ ᱠᱟᱹᱴᱤᱡ ᱨᱮ 1 ᱨᱤᱧ ᱯᱟᱲᱦᱟᱜᱼᱟ, ᱤᱧ ᱫᱟᱫᱩ ᱠᱚᱭᱰᱟᱭ ᱚᱞ ᱦᱚᱴᱚ ᱠᱟᱹᱫᱤᱧᱟ᱾ ᱚᱞ ᱛᱟᱦᱮᱸᱫ ᱮ ᱚᱱᱤᱞ ᱵᱚᱨᱚᱱ ᱠᱚᱭᱰᱟ᱾ ᱟᱪᱪᱷᱟ᱾ ᱟᱫᱚ ᱠᱚᱭᱰᱟ ᱚᱞ ᱚᱞ ᱛᱮ, ᱟᱫᱚ ᱤᱥᱠᱩᱞᱤᱧ ᱪᱟᱞᱟᱜᱼᱟ ᱛᱚ ᱠᱟᱹᱴᱤᱡ ᱜᱤᱫᱽᱨᱟᱹ᱾ ᱱᱤᱛᱚᱜ ᱟᱫᱚ ᱚᱞ ᱛᱟᱦᱮᱸᱫ ᱤᱧ, ᱦᱟᱛ ᱞᱮᱠᱷᱟᱭ ᱛᱟᱦᱮᱸᱫ ᱤᱧ ᱥᱮ ᱧᱩᱛᱩᱢᱤᱧ ᱚᱞᱟ ᱠᱤ ᱱᱟᱢ ᱨᱮ, ᱚᱱᱤᱞ ᱵᱚᱨᱚᱱ ᱠᱚᱭᱰᱟ᱾ ᱛᱟᱦᱞᱮ ᱢᱮᱱᱫᱟ, "ᱠᱮᱢᱚᱱ ᱥᱩᱱᱟᱪᱪᱷᱮ?" ᱛᱟᱦᱞᱮ ᱵᱟᱨᱭᱟ, ᱟᱨ ᱵᱟᱨ ᱦᱚᱲ ᱠᱤᱱ ᱯᱟᱲᱦᱟᱜᱼᱟ, ᱩᱱᱠᱤᱱ ᱦᱚᱲ ᱜᱤᱫᱽᱨᱟᱹ, ᱢᱤᱫ ᱦᱚᱲ ᱫᱚ ᱚᱞᱟ ᱢᱩᱨᱢᱩ, ᱢᱤᱫ ᱦᱚᱲ ᱫᱚ ᱥᱚᱨᱮᱱ᱾ ᱟᱫᱚ ᱢᱮᱱᱫᱟ, "ᱫᱮᱠᱷ, ᱢᱩᱨᱢᱩ, ᱥᱚᱨᱮᱱ, ᱮᱭᱜᱩᱞᱟ ᱛᱚ ᱢᱟᱱᱰᱤ, ᱮᱭᱜᱩᱞᱟ ᱵᱷᱟᱞᱚ᱾ ᱟᱪᱪᱷᱟ, ᱛᱩᱭ ᱛᱟᱦᱞᱮ ᱥᱚᱨᱮᱱ ᱞᱮᱠᱷ, ᱥᱚᱨᱮᱱᱴᱟ ᱵᱷᱟᱞᱚ ᱥᱩᱱᱟᱪᱪᱷᱮ᱾" ᱟᱫᱚ ᱠᱷᱟᱛᱟ ᱫᱤᱱᱮ ᱥᱮᱛᱟᱜ ᱨᱮ ᱵᱮᱨᱮᱫ ᱛᱚᱨᱟ ᱫᱟᱹᱛᱟᱹᱱᱤᱜ ᱢᱮ, ᱟᱨ ᱵᱟᱥᱠᱮ ᱫᱟᱠᱟ ᱡᱚᱢ ᱢᱮ, ᱟᱨ ᱯᱟᱲᱦᱟᱜ ᱫᱩᱲᱩᱵ ᱢᱮ᱾ ᱚᱱᱟ ᱛᱮᱫᱚ ᱟᱨ ᱚᱞ ᱢᱮ, ᱞᱟᱦᱟᱛᱮ ᱚᱞ ᱢᱮ, ᱢᱟᱱᱮ ᱞᱮᱠᱷᱟ ᱯᱚᱲᱟ ᱟᱜᱮ ᱞᱮᱠᱷᱚ, ᱢᱟᱱᱮ ᱠᱷᱟᱛᱟ ᱨᱮ ᱚᱞ ᱢᱮ ᱫᱤᱠᱩᱣᱟᱜ ᱠᱟᱛᱷᱟ ᱛᱮ᱾ ᱛᱟᱦᱞᱮ ᱞᱮᱠᱷᱟ, ᱠᱷᱟᱛᱟᱧ ᱚᱞᱟ, ᱦᱟᱛ ᱞᱮᱠᱷᱟᱧ, ᱦᱟᱛ ᱞᱮᱠᱷᱟ ᱞᱟᱛᱟᱨ ᱨᱮ ᱧᱩᱛᱩᱢ ᱚᱞ ᱢᱮ᱾ ᱚᱱᱤᱞ ᱵᱚᱨᱚᱱ ᱠᱚᱭᱰᱟ᱾ ᱟᱫᱚ ᱤᱧ ᱫᱚ ᱯᱮᱲᱟ ᱚᱲᱟᱜ ᱮ ᱪᱟᱞᱟᱜᱼᱟ, ᱦᱮᱡ ᱞᱮᱱ ᱫᱤᱱ 10-15 ᱵᱟᱭ ᱛᱟᱦᱮᱸ ᱠᱟᱱᱟ᱾ ᱟᱫᱚ ᱤᱥᱠᱩᱞᱤᱧ ᱪᱟᱞᱟᱜᱼᱟ, ᱩᱱᱨᱮ ᱢᱟᱥᱴᱟᱨ ᱢᱮᱱᱫᱟ, "ᱦᱤᱞᱳ, ᱠᱮᱢᱚᱱ ᱠᱚᱭᱰᱟᱴᱟ, ᱠᱮᱢᱚᱱ ᱠᱚᱭᱰᱟ, ᱠᱮᱢᱚᱱ ᱥᱩᱱᱟᱪᱪᱷᱮ ᱨᱮ, ᱛᱩᱭ ᱥᱚᱨᱮᱱ ᱞᱮᱠᱷ᱾" ᱟᱫᱚᱧ ᱚᱞᱟ ᱚᱱᱤᱨᱵᱚᱨᱚᱱ ᱥᱚᱨᱮᱱ᱾ ᱟᱫᱚ ᱚᱱᱠᱟ ᱜᱤᱧ ᱦᱟᱛ ᱞᱮᱠᱷᱟᱡ ᱟᱨ ᱞᱟᱛᱟᱨ ᱨᱤᱧ ᱚᱞᱟ ᱚᱱᱤᱨᱵᱚᱨᱚᱱ ᱥᱚᱨᱮᱱ᱾ ᱫᱟᱫᱩ ᱫᱚ ᱵᱟᱹᱱᱩᱜ ᱜᱮᱭᱟ᱾ ᱩᱱᱤ ᱮᱵᱥᱮᱱᱴ ᱨᱮ᱾ ᱩᱱᱤ ᱮᱵᱥᱮᱱᱴ ᱨᱮ᱾ ᱟᱫᱚ ᱫᱟᱫᱩ ᱡᱚᱠᱷᱚᱱ ᱯᱮᱲᱟ ᱚᱲᱟᱜ ᱠᱷᱚᱱ ᱦᱮᱡ ᱠᱟᱛᱮ ᱠᱷᱟᱛᱟ ᱠᱚᱭ ᱧᱮᱞᱮᱫ ᱛᱤᱧᱟᱹ, "ᱭᱟ, ᱪᱮᱫ ᱞᱮᱠᱟᱢ ᱚᱞ ᱠᱟᱫᱟ ᱚᱱᱤᱞᱵᱚᱨᱚᱱ ᱥᱚᱨᱮᱱ, ᱚᱱᱤᱞᱵᱚᱨᱚᱱ ᱥᱚᱨᱮᱱ?" ᱢᱮᱱᱫᱟᱹᱧ, "ᱢᱟᱥᱴᱟᱨ ᱞᱟᱹᱭ ᱠᱟᱣᱫᱤᱧᱟ ᱫᱟᱫᱩ, ᱱᱚᱣᱟ ᱜᱮ ᱚᱞ ᱢᱮ᱾ ᱱᱚᱣᱟ ᱜᱮ ᱚᱞ ᱢᱮ᱾" "ᱵᱟᱝᱭᱟ, ᱟᱵᱚ ᱫᱚ ᱠᱚᱭᱰᱟ ᱠᱤᱥᱠᱩ, ᱠᱚᱭᱰᱟ᱾" "ᱛᱚ ᱛᱟᱦᱞᱮ ᱠᱤᱥᱠᱩ ᱫᱚ ᱵᱟᱢ ᱚᱞ ᱦᱚᱪᱚᱧ?" ᱢᱮᱱᱫᱟ, "ᱵᱟᱝᱟ, ᱠᱚᱭᱰᱟ, ᱟᱵᱚ ᱫᱚ ᱠᱚᱭᱰᱟ ᱠᱟᱱᱟ ᱵᱚ᱾ ᱠᱚᱭᱰᱟ ᱨᱟᱯᱟᱡᱽ, ᱠᱤᱥᱠᱩ ᱨᱟᱯᱟᱡᱽ ᱮᱠᱤ ᱠᱟᱛᱷᱟ᱾" ᱮᱠᱤ ᱠᱟᱛᱷᱟ᱾ ᱚᱱᱮ ᱞᱟᱹᱭ ᱛᱟᱦᱮᱸᱫ, ᱤᱧ ᱫᱚ ᱵᱟᱹᱧ ᱵᱩᱡᱽ ᱛᱟᱦᱮᱸᱫ ᱩᱱᱟᱹᱜ᱾ ᱟᱪᱪᱷᱟ, ᱟᱫᱚ ᱫᱟᱫᱩ ᱥᱚᱸᱜᱮ ᱛᱚᱨᱠᱚ, ᱟᱫᱚᱧ ᱢᱮᱱᱫᱟᱹᱧ, "ᱩᱱᱟᱹᱜ ᱡᱩᱫᱤ ᱟᱢᱮᱢ ᱵᱩᱡᱟ ᱢᱟᱥᱴᱟᱨ ᱠᱷᱚᱱ, ᱮᱸᱰᱮᱠᱷᱟᱱ ᱟᱢ ᱛᱚ ᱢᱟᱥᱴᱟᱨ ᱠᱚᱜᱼᱟ᱾ ᱟᱢᱮᱢ ᱥᱤᱠᱷᱟᱹᱣ ᱠᱟᱱᱟ᱾" ᱟᱪᱪᱷᱟ᱾ ᱟᱫᱚ ᱢᱤᱫ ᱫᱤᱱ ᱟᱫᱚ ᱢᱮᱱᱫᱟ, "ᱟᱪᱪᱷᱟ, ᱤᱧ ᱢᱟᱥᱴᱟᱨ ᱴᱷᱮᱱᱤᱧ ᱪᱟᱞᱟᱜᱼᱟ᱾" ᱟᱫᱚ ᱢᱟᱥᱴᱟᱨ ᱢᱮᱛᱟᱭ ᱠᱟᱱᱟ, "ᱢᱟᱥᱴᱟᱨ ᱢᱚᱥᱚᱭ, কি আমার নাতিকে কেন এরকম সরেন লেখাচ্ছ?" "না, না, কয়ডাটা কেমন শোনাচ্ছে? তো সরেনটা ভালোই শোনায়।" ᱟᱪᱪᱷᱟ᱾ ᱟᱫᱚ ᱢᱟᱥᱴᱟᱨ ᱩᱱᱤ ᱫᱚ, ᱵᱟᱢᱲᱮ ᱫᱚ ᱨᱟᱭ ᱵᱟᱢᱲᱮ ᱠᱟᱱᱟᱭ᱾ ᱟᱫᱚᱭ ᱢᱮᱱᱫᱟ, "আচ্ছা, মাস্টার মশাই, আপনাদেরও তো মানে অনেক টাইটেল, মুখার্জি আছে, মহাপাত্র লেখে, সেন লেখে, নানা রকম বামুনদের টাইটেল। আপনি তো রায় লেখেন, তো আপনি মহাপাত্র লিখবেন?" "না, আমরা হচ্ছে রায় বামুন।" ব্যাস, এইরকমই আমাদেরও কয়ডা টাইটেল। "তাই নাকি? এত রকমের আছে?" "দেখো, আছে।" "তাই যখন বলছে, ওইটাই লিখবি। এই, তাই লিখবি রে, তোর দাদু যা বলছে।" ᱟᱫᱚ ᱩᱱ ᱠᱷᱚᱱᱟᱜ ᱠᱚᱭᱰᱟ᱾ ᱛᱟᱨ ᱢᱟᱱᱮ ᱦᱚᱸ ᱵᱟᱹᱧ ᱵᱟᱰᱟᱭᱟ᱾ ᱟᱪᱪᱷᱟ, ᱤᱥᱠᱩᱞ ᱨᱮ ᱤᱧ ᱠᱚᱭᱰᱟ ᱡᱚᱠᱷᱚᱱ ᱦᱳᱥᱴᱮᱞ ᱨᱤᱧ ᱛᱟᱦᱮᱱᱟ, ᱡᱚᱛᱚ ᱜᱤᱫᱽᱨᱟᱹ ᱠᱚ, ᱮᱴᱟᱜ ᱦᱚᱲ ᱜᱤᱫᱽᱨᱟᱹ ᱤᱧ ᱠᱚ ᱞᱟᱸᱫᱟᱭᱤᱧᱟ᱾ ᱟᱨ ᱡᱚᱛᱚ ᱦᱚᱲ ᱧᱩᱛᱩᱢ ᱧᱩᱛᱩᱢ ᱛᱮᱠᱚ ᱦᱚᱦᱚ ᱟᱠᱚᱣᱟ᱾ ᱤᱧ ᱫᱚ ᱚᱱᱤᱞ ᱫᱚ ᱵᱟᱝ ᱠᱚ ᱢᱤᱛᱟᱹᱧᱟ, ᱚᱱᱤᱞ ᱫᱚ ᱠᱷᱟᱹᱞᱤ ᱠᱚᱭᱰᱟ᱾ ᱴᱤᱨᱮ ᱴᱤᱨᱮ ᱨᱚᱜᱟ ᱨᱚᱜᱟᱧ ᱛᱟᱦᱮᱸ ᱠᱟᱱᱟ᱾ ᱟᱨ ᱩᱱᱟᱹᱜ ᱜᱮᱠᱚ, ᱢᱟᱱᱮ ᱠᱚ ᱦᱩᱦᱤᱧ ᱛᱟᱦᱮᱸᱫ᱾ ᱟᱫᱚ ᱛᱟᱦᱞᱮ ᱡᱚᱠᱷᱚᱱ ᱢᱟᱫᱽᱫᱷᱚᱢᱤᱠ, ᱩᱱ ᱫᱚ ᱟᱞᱮ ᱥᱚᱢᱚᱭ ᱫᱚ ᱥᱠᱩᱞ ᱯᱷᱟᱭᱱᱮᱞ ᱛᱟᱦᱮᱸ ᱠᱟᱱᱟ᱾ 66 ᱥᱟᱞ ᱨᱮ, 67 ᱥᱟᱞ ᱨᱮ ᱯᱚᱨᱤᱠᱠᱷᱟᱧ ᱮᱢᱟ᱾ ᱩᱱ ᱫᱚ ᱥᱠᱩᱞ ᱨᱮ ᱢᱟᱫᱽᱫᱷᱚᱢᱤᱠ ᱠᱚᱫᱚ ᱵᱟᱝ ᱛᱟᱦᱮᱸ ᱠᱟᱱᱟ ᱟᱞᱮ ᱥᱚᱢᱚᱭ ᱫᱚ᱾ ᱟᱫᱚ ᱦᱮᱰᱢᱟᱥᱴᱟᱨ ᱢᱮᱛᱟᱭ ᱠᱟᱱᱟ, "ᱥᱟᱨ", ᱟᱫᱚ ᱩᱱ ᱫᱚ ᱵᱩᱡᱽ ᱠᱤᱫᱟᱹᱧ ᱡᱮ ᱟᱞᱮᱨᱮᱱ ᱵᱷᱟᱭᱟᱛ ᱠᱚ ᱡᱚᱛᱚ ᱠᱤᱥᱠᱩ ᱠᱚ ᱚᱞᱚᱜᱚᱜᱼᱟ᱾ ᱥᱟᱨ, ᱤᱧ ᱫᱚ ᱪᱮᱫᱟᱜ ᱠᱚᱭᱰᱟ ᱧᱮᱞᱚᱜᱚᱜ ᱠᱟᱱᱟ? ᱠᱚᱭᱰᱟ᱾ ᱠᱤᱱᱛᱩ 5 ᱠᱷᱚᱱᱟᱜ ᱠᱚᱭᱰᱟ ᱜᱮ ᱢᱮᱱᱛᱮ ᱜᱮ ᱢᱮᱱᱟᱜ ᱛᱤᱧᱟ᱾ ᱟᱨ ᱟᱪᱪᱷᱟ, ᱠᱚᱭᱰᱟ ᱢᱮᱱᱛᱮ ᱥᱴᱟᱭᱯᱷᱮᱱᱰ ᱤᱧ ᱧᱟᱢᱟ, ᱢᱟᱱᱮ ᱦᱳᱥᱴᱮᱞ ᱨᱮ᱾ ᱵᱟᱸᱠᱩᱲᱟ, ᱦᱮᱸ, ᱵᱟᱸᱠᱩᱲᱟ ᱠᱷᱚᱱ ᱴᱨᱟᱭᱵᱟᱞ ᱚᱯᱷᱤᱥ ᱠᱷᱚᱱ ᱛᱚᱫᱚᱱᱛᱚ ᱠᱚ ᱦᱮᱡ ᱞᱮᱱᱟ, ᱦᱚᱲ ᱜᱤᱫᱽᱨᱟᱹ ᱠᱟᱱᱟ ᱥᱮ ᱵᱟᱝᱟ ᱠᱚᱭᱰᱟ ᱫᱚ᱾ ᱢᱟᱱᱮ ᱨᱮᱡᱤᱥᱴᱟᱨ ᱩᱛᱟᱹᱨ ᱠᱟᱱᱟ ᱠᱚᱭᱰᱟ ᱜᱮ᱾ ᱠᱚᱭᱰᱟ ᱜᱮ, ᱦᱮᱸ, ᱟᱫᱚ ᱦᱚᱲ ᱛᱮᱧ ᱨᱚᱲ ᱛᱟᱦᱮᱸᱫ᱾ ᱢᱮᱱᱫᱟ, "ᱵᱟᱝ, ᱟᱞᱮ ᱫᱚ ᱠᱚᱭᱰᱟ ᱜᱮ᱾ ᱟᱞᱮ ᱨᱮᱱ ᱵᱷᱟᱭᱟ ᱛᱟᱠᱚ ᱠᱤᱥᱠᱩ ᱠᱚ ᱚᱞᱚᱜᱚᱜᱼᱟ, ᱛᱚ ᱤᱧ ᱠᱚᱭᱰᱟ ᱜᱮ᱾" ᱟᱪᱪᱷᱟ, ᱡᱟᱭᱦᱳᱠ, ᱤᱱᱠᱟᱹᱛᱮ ᱟᱫᱚ ᱩᱱ ᱥᱚᱢᱚᱭ ᱦᱮᱰᱢᱟᱥᱴᱟᱨ ᱤᱧ ᱢᱮᱛᱟᱫᱮᱭᱟ, "ᱱᱤᱛᱚᱜ ᱛᱚ ᱛᱟᱦᱞᱮ ᱤᱧ ᱫᱚ ᱢᱟᱫᱽᱫᱷᱚᱢᱤᱠ, ᱦᱟᱭ ᱥᱠᱩᱞ ᱯᱷᱟᱭᱱᱮᱞ ᱯᱚᱨᱤᱠᱠᱷᱟᱧ ᱮᱢᱟ, ᱛᱟᱦᱞᱮ ᱥᱟᱨᱴᱤᱯᱷᱤᱠᱮᱴ ᱛᱚ ᱦᱩᱭᱩᱜᱼᱟ᱾ ᱛᱟᱦᱞᱮ ᱟᱞᱮᱭᱟᱜ ᱮᱠᱪᱩᱭᱮᱞᱤ ᱴᱟᱭᱴᱮᱞ ᱫᱚ ᱠᱤᱥᱠᱩ᱾ ᱠᱤᱥᱠᱩ ᱠᱟᱱᱟ᱾ ᱦᱮᱸ, ᱛᱟᱦᱞᱮ ᱵᱚᱫᱚᱞ ᱟᱹᱧ᱾" ᱟᱫᱚ ᱢᱮᱱᱫᱟ, "ᱠᱳᱨᱴ ᱨᱮ ᱮᱯᱷᱤᱰᱮᱵᱷᱤᱴ ᱦᱤᱡᱩᱜ ᱢᱮ ᱛᱟᱦᱞᱮ᱾ ᱟᱪᱪᱷᱟ᱾ ᱠᱳᱨᱴ ᱨᱮ ᱮᱯᱷᱤᱰᱮᱵᱷᱤᱴ ᱵᱟᱢ ᱮᱯᱷᱤᱰᱮᱵᱷᱤᱴ ᱞᱮᱱᱠᱷᱟᱱ, ᱦᱮᱸ, ᱴᱟᱭᱴᱮᱞ ᱵᱟᱝ ᱪᱮᱧᱡᱚᱜ ᱛᱟᱢᱟ᱾ ᱚᱦᱚ ᱠᱮᱭᱟ᱾" ᱛᱟᱦᱞᱮ ᱛᱤᱱᱟᱹᱜ ᱯᱚᱭᱥᱟ ᱞᱟᱜᱟᱜᱼᱟ? ᱢᱮᱱᱫᱟ, "ᱦᱮᱸ, 35 ᱴᱟᱠᱟ ᱞᱟᱜᱟᱜᱼᱟ᱾" ᱚᱱᱟ ᱫᱚ ᱛᱤᱱᱟᱹᱜ ᱥᱟᱞ ᱨᱮ ᱛᱟᱦᱮᱸ ᱠᱟᱱᱟ? 1966 ᱥᱟᱞ᱾ ᱟᱪᱪᱷᱟ, 1966᱾ 66, 67, ᱱᱚᱝᱠᱟ᱾ ᱟᱫᱚ ᱛᱟᱦᱞᱮ, ᱟᱫᱚ ᱵᱟᱵᱟᱧ ᱠᱚᱭ ᱠᱮᱫᱮᱭᱟ, ᱢᱮᱱᱠᱷᱟᱱ ᱩᱱ ᱫᱚ ᱨᱮᱸᱜᱮᱡ ᱫᱤᱱ, ᱚᱠᱟᱨᱮ ᱥᱮᱨᱢᱟ ᱠᱷᱚᱱ ᱵᱟᱭ ᱡᱟᱹᱲᱤ ᱞᱮᱠᱷᱟᱱ ᱱᱮᱛᱟᱨ ᱛᱚ ᱪᱟᱥᱵᱟᱥ ᱵᱟᱹᱱᱩᱜᱼᱟ᱾ ᱱᱮᱛᱟᱨ ᱛᱚ ᱥᱮᱞᱚ ᱢᱮᱱᱟᱜᱼᱟ, ᱰᱤᱯ ᱴᱤᱭᱩᱵᱽᱣᱮᱞ ᱚᱭᱮᱞ ᱢᱮᱱᱟᱜᱼᱟ, ᱮᱭ ᱰᱮᱢ ᱠᱚ ᱢᱮᱱᱟᱜᱼᱟ, ᱞᱟᱦᱟ ᱛᱮᱫᱚ ᱵᱟᱝ ᱛᱟᱦᱮᱸ ᱠᱟᱱᱟ᱾ ᱟᱫᱚ ᱪᱤᱠᱟᱹᱭᱮᱱᱟ ᱛᱟᱦᱞᱮ, ᱵᱟᱵᱟ ᱫᱚ ᱫᱤᱠᱩ ᱚᱲᱟᱜ ᱨᱮ ᱠᱟᱹᱢᱤᱭᱟᱭ, ᱟᱞᱮ ᱩᱱᱤ ᱯᱩᱱ ᱵᱚᱭᱦᱟ ᱟᱨ ᱯᱮᱭᱟ ᱢᱤᱥᱮᱨᱟᱧ ᱛᱟᱞᱮ, ᱛᱟᱦᱞᱮ ᱩᱱᱟᱹᱜ ᱦᱚᱲᱟᱜ ᱡᱚᱢ ᱧᱩ, ᱛᱟᱨᱯᱚᱨᱮ ᱦᱟᱲᱟᱢ ᱵᱩᱰᱷᱤ, ᱠᱟᱹᱢᱤ ᱠᱟᱛᱮ ᱟᱹᱥᱩᱞ ᱢᱟᱱᱮ ᱵᱚᱲᱚ ᱢᱩᱥᱠᱤᱞ ᱜᱮ ᱛᱟᱦᱮᱸ ᱠᱟᱱᱟ᱾ ᱟᱫᱚ ᱵᱟᱵᱟᱧ ᱠᱚᱭᱮ ᱠᱟᱱᱟ, ᱯᱷᱚᱨᱚᱢ ᱯᱷᱤᱞᱟᱯ ᱯᱚᱭᱥᱟ ᱜᱮ ᱟᱹᱰᱤ, ᱩᱱ ᱥᱚᱢᱚᱭ 25 ᱴᱟᱠᱟ ᱵᱳᱫᱷᱚᱭ ᱯᱷᱚᱨᱚᱢ ᱯᱷᱤᱞᱟᱯ ᱛᱟᱦᱮᱸ ᱠᱟᱱ ᱛᱟᱦᱮᱸ᱾ ᱟᱪᱪᱷᱟ᱾ ᱟᱹᱰᱤ ᱠᱚᱥᱴᱚ ᱛᱮ ᱡᱚᱜᱟᱲ ᱠᱮᱫᱟᱭ᱾ ᱢᱟᱫᱽᱫᱷᱚᱢᱤᱠ, ᱢᱟᱱᱮ ᱥᱠᱩᱞ ᱯᱷᱟᱭᱱᱮᱞ ᱨᱮᱱᱟᱜ᱾ 3 ᱨᱮᱫᱚ ᱥᱠᱩᱞ ᱯᱷᱟᱭᱱᱮᱞ, ᱛᱟᱨᱯᱚᱨᱮ ᱟᱭᱮ, ᱛᱟᱨᱯᱚᱨᱮ ᱵᱤᱮ᱾ ᱮᱨᱯᱚᱨᱮ ᱟᱫᱚ ᱚᱱᱟ ᱮᱯᱷᱤᱰᱮᱵᱷᱤᱴ ᱨᱮᱱᱟᱜ ᱯᱚᱭᱥᱟ 35 ᱴᱟᱠᱟ, ᱚᱸᱰᱮ ᱢᱮᱛᱟᱫᱤᱧᱟ ᱦᱮᱰᱢᱟᱥᱴᱟᱨ, ᱢᱮᱱᱫᱟ, "ᱴᱷᱤᱠ ᱟᱪᱷᱮ, ᱠᱚᱨᱮ ᱟᱱᱮ ᱫᱮᱵᱚ, ᱛᱟᱦᱞᱮ 35 ᱴᱟᱠᱟ ᱱᱤᱭᱮ ᱟᱱ᱾" ᱵᱟᱵᱟ, 35 ᱴᱟᱠᱟ ᱛᱚ ᱟᱨ ᱵᱟᱝ ᱡᱩᱴᱟᱹᱣ ᱞᱮᱱᱟ᱾ ᱟᱫᱚ ᱦᱮᱰᱢᱟᱥᱴᱟᱨ ᱢᱮᱱᱫᱟ, "ᱟᱨᱮ ᱠᱤ ᱟᱪᱷᱮ, ᱛᱷᱟᱠ ᱱᱟ, ᱛᱷᱟᱠ ᱱᱟ, ᱛᱷᱟᱠ ᱱᱟ, ᱦᱮᱸ, ᱛᱟᱦᱞᱮ ᱛᱟᱦᱮᱸ ᱠᱟᱱᱟ, ᱛᱟᱦᱞᱮ ᱛᱟᱦᱮᱸ ᱠᱟᱱᱟ᱾" ᱛᱟᱦᱮᱸᱭᱮᱱ ᱠᱷᱟᱱ ᱡᱚᱠᱷᱚᱱ ᱠᱚᱞᱮᱡᱽ ᱨᱤᱧ ᱵᱷᱚᱨᱛᱤᱭᱮᱱᱟ, ᱢᱟᱫᱽᱫᱷᱚᱢᱤᱠ ᱤᱧ ᱚᱱᱟ ᱥᱠᱩᱞ ᱯᱷᱟᱭᱱᱮᱞ ᱯᱟᱥ ᱠᱮᱫᱟ, ᱠᱚᱞᱮᱡᱽ ᱨᱤᱧ ᱵᱷᱚᱨᱛᱤᱭᱮᱱᱟ, ᱯᱟᱸᱪᱢᱩᱲᱟᱹ ᱠᱚᱞᱮᱡᱽ, ᱚᱱᱟ ᱱᱟᱣᱟ ᱦᱩᱭᱩᱜ ᱠᱟᱱᱟ᱾ ᱟᱪᱪᱷᱟ᱾ ᱟᱞᱮ ᱥᱚᱢᱚᱭ ᱫᱚ ᱚᱠᱟᱨᱮ ᱯᱚᱭᱥᱟ, ᱨᱮᱸᱜᱮᱡ ᱦᱚᱲᱟᱜ ᱯᱚᱭᱥᱟ ᱵᱟᱹᱱᱩᱜᱼᱟ᱾ 50 ᱯᱚᱭᱥᱟ ᱯᱷᱚᱨᱚᱢ ᱯᱷᱤᱞᱟᱯ ᱛᱮ, ᱱᱮᱛᱟᱨ ᱛᱚ 2000, 4000 ᱴᱟᱠᱟ ᱞᱟᱜᱟᱜᱼᱟ ᱠᱚᱞᱮᱡᱽ ᱨᱮ ᱵᱷᱚᱨᱛᱤᱜ ᱛᱮ᱾ ᱟᱞᱮ ᱫᱚ 50 ᱯᱚᱭᱥᱟ ᱯᱷᱚᱨᱚᱢ ᱯᱷᱤᱞᱟᱯ ᱠᱟᱛᱮ ᱵᱷᱚᱨᱛᱤᱭᱮᱱᱟ᱾ ᱟᱫᱚ ᱫᱤᱱ ᱠᱚᱭᱰᱟ, ᱠᱚᱭᱰᱟ, ᱚᱸᱰᱮ ᱦᱚᱸ ᱠᱚᱭᱰᱟ ᱜᱮ᱾ ᱟᱫᱚ ᱚᱱᱟ ᱯᱚᱪᱷᱤᱢ ᱵᱟᱝᱞᱟ ᱯᱚᱛᱨᱤᱠᱟ ᱠᱚᱛᱚᱠ ᱜᱩᱞᱳ ᱜᱤᱫᱽᱨᱟᱹ ᱠᱚ ᱦᱟᱛᱟᱣ ᱛᱟᱞᱮ ᱛᱟᱦᱮᱸᱫ, ᱟᱨ ᱦᱚᱲ ᱜᱤᱫᱽᱨᱟᱹ᱾ ᱛᱟᱦᱞᱮ ᱯᱚᱪᱷᱤᱢ ᱵᱟᱝᱞᱟ ᱯᱚᱛᱨᱤᱠᱟ ᱨᱮ ᱚᱱᱟ ᱥᱟᱯᱲᱟᱣᱤᱡ ᱫᱚ ᱫᱷᱤᱨᱮᱱ ᱵᱟᱥᱠᱮ, ᱩᱱᱤ ᱫᱚ ᱚᱱᱟ ᱢᱚᱦᱟᱠᱚᱨᱚᱱ ᱨᱮ ᱱᱚᱰᱮ ᱠᱟᱹᱢᱤ ᱛᱟᱦᱮᱸᱫ᱾ ᱨᱟᱭᱴᱟᱨᱥ᱾ ᱨᱟᱭᱴᱟᱨᱥ, ᱛᱚᱛᱛᱷᱚ ᱡᱚᱱᱚᱥᱚᱝᱡᱳᱜᱽ ᱵᱤᱵᱷᱟᱜᱽ ᱨᱮ ᱥᱮ ᱪᱮᱫ ᱞᱮᱠᱟ᱾ ᱟᱫᱚ ᱯᱚᱪᱷᱤᱢ ᱵᱟᱝᱞᱟ ᱢᱮᱱᱛᱮ ᱥᱟᱱᱛᱟᱲᱤ ᱛᱮ ᱯᱚᱛᱨᱤᱠᱟ ᱠᱚ ᱩᱰᱩᱠ ᱛᱟᱦᱮᱸᱫ᱾ ᱛᱟᱦᱞᱮ ᱯᱟᱲᱦᱟᱣ ᱯᱟᱲᱦᱟᱣ ᱛᱮ ᱤᱧ ᱟᱫᱚᱧ ᱧᱮᱞ ᱮᱫᱟ, ᱟᱨᱮ, ᱠᱚᱭᱰᱟ ᱢᱟᱱᱮ ᱪᱮᱫ? ᱢᱟᱱᱮ ᱠᱚᱭᱰᱟ ᱢᱟᱱᱮ ᱟᱫᱚ ᱟᱵᱚᱣᱟᱜ ᱫᱚ 12 ᱜᱚᱴᱟᱝ ᱯᱟᱹᱨᱤᱥ ᱛᱟᱵᱚᱱ᱾ ᱚᱱᱟᱨᱮ ᱚᱞ ᱢᱮᱱᱟᱜᱼᱟ᱾ ᱟᱫᱚ ᱚᱱᱟ ᱡᱚᱠᱷᱚᱱᱤᱧ ᱧᱟᱢ ᱠᱮᱫᱟ, ᱫᱷᱤᱨᱮᱱ ᱵᱟᱥᱠᱮ, ᱩᱱᱤ ᱛᱚ ᱨᱤᱥᱟᱨᱪᱟᱨ ᱦᱚᱲ, ᱠᱷᱚᱸᱫᱽᱨᱚᱸᱫᱽ ᱠᱟᱛᱮ ᱚᱞᱟ ᱟᱹᱰᱤ ᱠᱤᱪᱷᱩ᱾ ᱚᱱᱮ ᱡᱮᱢᱚᱱ ᱥᱤᱫᱩ ᱠᱟᱹᱱᱩᱣᱟᱜ 30 ᱡᱩᱱ ᱠᱟᱛᱷᱟ, ᱢᱟᱱᱮ ᱫᱷᱤᱨᱮᱱ ᱵᱟᱥᱠᱮ ᱞᱟᱦᱟ ᱨᱮᱫᱚ ᱟᱵᱚ ᱵᱟᱝᱵᱚᱱ ᱵᱟᱰᱟᱭ ᱛᱟᱦᱮᱸᱫ, ᱵᱟᱝᱠᱚ ᱵᱟᱰᱟᱭ ᱛᱟᱦᱮᱸᱫ᱾ ᱩᱱᱤ ᱜᱮ ᱢᱮᱱᱫᱟᱭ, ᱚᱱᱮ ᱱᱮᱥᱱᱟᱞ ᱞᱟᱭᱵᱨᱮᱨᱤ ᱨᱮ ᱩᱱᱠᱤᱱ ᱡᱮ 1855 ᱥᱟᱞ ᱨᱮᱠᱤᱱ ᱞᱟᱹᱲᱦᱟᱹᱭ ᱞᱮᱫᱟ, ᱚᱸᱰᱮᱱᱟᱜ ᱡᱟᱦᱟᱸ ᱩᱱᱠᱤᱱ ᱪᱮᱛᱟᱱ ᱨᱮ ᱠᱮᱥ ᱦᱩᱭ ᱞᱮᱱᱟ, ᱠᱳᱨᱴ ᱨᱮ ᱠᱮᱥ ᱡᱟᱦᱟᱸ ᱠᱚ ᱦᱩᱭᱩᱜᱼᱟ, ᱚᱱᱟ ᱫᱚᱠᱚ ᱫᱚᱦᱚ ᱠᱟᱜ ᱜᱮᱭᱟ ᱱᱚᱛᱷᱤ᱾ ᱛᱟᱦᱞᱮ ᱢᱟᱨᱮ ᱨᱮᱱᱟᱜ ᱠᱮᱥ ᱠᱚᱫᱚ ᱛᱟᱦᱮᱱ ᱜᱮᱭᱟ, ᱫᱚᱦᱚᱭ ᱜᱮᱭᱟ ᱠᱚ ᱨᱮᱡᱤᱥᱴᱟᱨ ᱠᱚ᱾ ᱚᱱᱟ ᱠᱚ ᱯᱟᱸᱡᱟ ᱩᱰᱩᱠ ᱞᱮᱫᱟ, ᱧᱟᱢ ᱞᱮᱫᱟᱭ᱾ ᱚᱱᱟ ᱠᱚ ᱧᱟᱢ ᱠᱟᱛᱮ ᱫᱷᱤᱨᱮᱱ ᱵᱟᱥᱠᱮ ᱚᱞ ᱩᱰᱩᱠ ᱠᱮᱫᱟ ᱡᱮ 30 ᱡᱩᱱ ᱦᱩᱞ ᱫᱤᱵᱚᱥ᱾ ᱛᱟᱦᱞᱮ ᱩᱱᱤᱭᱟᱜ ᱯᱩᱛᱷᱤ ᱡᱚᱠᱷᱚᱱᱤᱧ ᱯᱟᱲᱦᱟᱜ ᱠᱟᱱᱟ, ᱟᱫᱚ ᱧᱮᱞ ᱮᱫᱟ ᱡᱮ ᱟᱵᱚᱣᱟᱜ ᱫᱚ 12 ᱯᱟᱹᱨᱤᱥ᱾ 12 ᱯᱟᱹᱨᱤᱥ ᱢᱟᱱᱮ ᱤᱭᱟᱹ ᱢᱮ, ᱯᱳᱭᱞᱳ ᱫᱚ ᱦᱟᱸᱥᱫᱟ, ᱢᱩᱨᱢᱩ, ᱠᱤᱥᱠᱩ, ᱢᱟᱱᱰᱤ, ᱥᱚᱨᱮᱱ, ᱦᱮᱢᱵᱨᱚᱢ, ᱵᱟᱥᱠᱮ, ᱴᱩᱰᱩ, ᱵᱮᱥᱨᱟ, ᱟᱨ ᱯᱮᱭᱟᱭ ᱚᱞ ᱟᱠᱟᱫᱟ ᱪᱚᱬᱮ, ᱩᱱᱠᱩ ᱦᱚᱸ ᱟᱵᱚ ᱜᱮ ᱯᱟᱹᱣᱨᱤᱭᱟᱹ, ᱯᱟᱹᱣᱨᱤᱭᱟᱹ ᱫᱚ ᱢᱮᱱᱫᱟ ᱵᱟᱝ ᱠᱚ ᱧᱮᱞᱚᱜ ᱠᱟᱱᱟ, ᱩᱱᱠᱩ ᱫᱚ ᱱᱚᱣᱟ ᱯᱟᱹᱨᱤᱥ ᱨᱮ ᱠᱚ ᱢᱮᱥᱟᱭᱮᱱᱟ᱾ ᱟᱨ ᱥᱳᱣᱟᱞᱤ, ᱥᱳᱣᱟᱞᱤ ᱢᱟᱱᱮ ᱱᱩᱠᱩ ᱫᱤᱥᱩᱣᱟᱞᱤ, ᱢᱟᱦᱞᱮ, ᱱᱩᱠᱩ ᱫᱚ ᱠᱚᱰᱟ, ᱱᱩᱠᱩ ᱫᱚ ᱥᱳᱣᱟᱞᱤ ᱴᱟᱭᱤᱯ ᱨᱮ᱾ ᱛᱟᱦᱞᱮ ᱱᱩᱠᱩ 12ᱴᱤ ᱯᱟᱹᱨᱤᱥᱟ, ᱟᱫᱚ ᱚᱞ ᱟᱠᱟᱫᱟ 12ᱴᱤ ᱜᱟᱲ ᱛᱟᱦᱮᱸ ᱠᱟᱱᱟ᱾ ᱛᱟᱦᱞᱮ ᱜᱟᱲ ᱢᱟᱱᱮ ᱥᱴᱮᱴ, ᱡᱟᱦᱟᱸ ᱮᱞᱟᱠᱟ ᱨᱮᱵᱚᱱ ᱛᱟᱦᱮᱸ ᱠᱟᱱᱟ᱾ ᱟᱨ ᱚᱱᱟ ᱜᱟᱲ ᱠᱟᱛᱷᱟ ᱠᱷᱚᱱᱟᱜ ᱜᱮ ᱫᱤᱠᱩ ᱜᱚᱲ ᱠᱟᱛᱷᱟ ᱠᱚ ᱦᱟᱛᱟᱣ ᱟᱠᱟᱫᱟ᱾ ᱡᱮᱢᱚᱱ ᱞᱟᱞᱜᱚᱲ, ᱱᱟᱢᱚᱜᱚᱲ, ᱫᱷᱚᱞᱵᱷᱩᱢᱜᱚᱲ, ᱢᱟᱱᱮ ᱢᱤᱫᱴᱟᱝ ᱮᱞᱟᱠᱟ ᱨᱮᱱᱟᱜ ᱧᱩᱛᱩᱢ᱾ ᱚᱱᱟ ᱜᱟᱲ ᱠᱟᱛᱷᱟ ᱠᱷᱚᱱ, ᱜᱟᱲ ᱢᱟᱱᱮ ᱮᱞᱟᱠᱟ᱾ ᱛᱟᱦᱞᱮ ᱡᱮᱢᱚᱱ ᱚᱸᱰᱮ ᱚᱞ ᱠᱟᱫᱟᱭ, ᱢᱟᱱᱮ ᱤᱧᱟᱹᱜ ᱟᱫᱚ ᱚᱱᱟ ᱫᱚᱢᱮᱧ ᱢᱩᱠᱷᱚᱥᱛᱚ ᱠᱮᱫᱟ᱾ ᱪᱮᱫ ᱡᱮ ᱢᱩᱨᱢᱩ, ᱦᱟᱸᱥᱫᱟ ᱠᱚᱣᱟᱜ ᱫᱚ ᱜᱟᱲ ᱫᱚᱠᱚ ᱢᱮᱛᱟᱜᱼᱟ ᱠᱩᱴᱟᱹᱢᱯᱩᱨᱤ ᱜᱟᱲ ᱟᱨ ᱢᱟᱭᱱᱚᱢᱚᱛᱤ ᱜᱟᱲ ᱦᱚᱸᱠᱚ ᱢᱮᱛᱟᱜᱼᱟ᱾ ᱟᱪᱪᱷᱟ, ᱢᱩᱨᱢᱩ ᱠᱚᱣᱟᱜ ᱫᱚ ᱪᱟᱢᱯᱟ ᱜᱟᱲ, ᱠᱤᱥᱠᱩ ᱠᱚᱣᱟᱜ ᱫᱚ ᱠᱚᱭᱰᱟ ᱜᱟᱲ, ᱢᱟᱱᱰᱤ ᱠᱚᱣᱟᱜ ᱫᱚ ᱵᱟᱫᱚᱞᱤ ᱜᱟᱲ, ᱥᱚᱨᱮᱱ ᱠᱚᱣᱟᱜ ᱫᱚ ᱪᱟᱭ ᱜᱟᱲ, ᱦᱮᱢᱵᱨᱚᱢ ᱠᱚᱣᱟᱜ ᱫᱚ ᱠᱷᱟᱭᱨᱤ ᱜᱟᱲ, ᱴᱩᱰᱩ ᱠᱚᱣᱟᱜ ᱫᱚ ᱥᱤᱢ ᱜᱟᱲ, ᱵᱟᱥᱠᱮ ᱠᱚᱣᱟᱜ ᱫᱚ ᱦᱟᱨᱵᱟᱞᱚᱭᱚ, ᱟᱨ ᱵᱮᱥᱨᱟ ᱠᱚᱣᱟᱜ ᱫᱚ ᱵᱟᱱᱥᱟᱹᱲᱤ, ᱪᱚᱬᱮ ᱠᱚᱣᱟᱜ ᱫᱚ ᱡᱟᱸᱜᱮ ᱠᱚᱰᱮ, ᱯᱟᱹᱣᱨᱤᱭᱟᱜ ᱫᱚ ᱵᱟᱢᱟ ᱜᱟᱲ, ᱟᱨ ᱢᱟᱱᱮ ᱥᱳᱣᱟᱞᱤ ᱠᱚᱣᱟᱜ ᱫᱚ ᱦᱚᱞᱚᱝ ᱠᱟᱴᱟ᱾ ᱛᱟᱦᱞᱮ 12ᱴᱤ ᱯᱟᱹᱨᱤᱥ ᱨᱮᱱᱟᱜ 12ᱴᱤ ᱜᱟᱲ᱾ ᱟᱫᱚ ᱮᱨᱯᱚᱨᱮ ᱟᱫᱚᱧ ᱢᱮᱱᱫᱟ, ᱠᱤᱥᱠᱩ ᱠᱚ ᱪᱤᱞᱤ ᱠᱟᱱᱟ ᱠᱚ? ᱢᱮᱱᱫᱟᱹᱧ, ᱛᱟᱭᱚᱢ ᱛᱮ ᱟᱨ ᱤᱭᱟᱹ ᱯᱩᱛᱷᱤᱧ ᱯᱟᱲᱦᱟᱣ ᱠᱮᱫᱟ, ᱥᱟᱹᱫᱷᱩ ᱨᱟᱢᱪᱟᱸᱫᱽ ᱢᱩᱨᱢᱩ᱾ ᱥᱟᱹᱫᱷᱩ ᱨᱟᱢᱪᱟᱸᱫᱽ ᱢᱩᱨᱢᱩᱣᱟᱜ ᱚᱱᱟ ᱵᱟᱦᱟ ᱥᱮᱨᱮᱧ ᱠᱚᱨᱮ ᱚᱞ ᱢᱮᱱᱟᱜᱼᱟ᱾ ᱟᱪᱪᱷᱟ, ᱫᱟᱸᱥᱟᱭ ᱦᱚᱸᱠᱚ ᱥᱮᱨᱮᱧᱟ᱾ ᱟᱨᱚ ᱵᱟᱦᱟ ᱥᱮᱨᱮᱧ ᱨᱮ ᱡᱟᱦᱟᱸ ᱢᱮᱱᱟᱜᱼᱟ, ᱠᱚᱭᱰᱟ ᱠᱚ, ᱠᱚᱭᱰᱟ ᱠᱚ, ᱢᱟᱹᱨᱰᱤ ᱦᱚ ᱵᱟᱫᱚᱞᱤ ᱠᱚ, ᱢᱟᱯᱟᱜ ᱞᱮᱱ ᱡᱟ ᱜᱚᱸᱥᱟᱭ, ᱠᱚᱭᱰᱟ ᱠᱚ ᱥᱟᱹᱨᱤ ᱞᱚᱨᱤ ᱨᱤᱞᱚ᱾ ᱦᱟᱴᱟᱜ ᱛᱮ ᱟᱨᱮᱡ ᱞᱮᱠᱟ ᱥᱟᱨ ᱫᱚ, ᱜᱟᱹᱱᱟᱹᱨᱤ ᱛᱮ ᱜᱟᱹᱨᱤ ᱞᱮᱠᱟ ᱢᱟᱨᱟᱝ ᱢᱟᱭᱟᱢ ᱫᱚ, ᱵᱟᱫᱚᱞᱤ ᱠᱚ ᱢᱟᱯᱟᱜ ᱞᱮᱱ ᱡᱟ ᱜᱚᱸᱥᱟᱭ, ᱠᱚᱭᱰᱟ ᱠᱚ ᱥᱟᱹᱨᱤ ᱞᱚᱨᱤ ᱨᱤᱞᱚ᱾ ᱠᱚᱭᱰᱟ ᱠᱚᱠᱚ ᱢᱟᱯᱟᱜ ᱠᱟᱱᱟ ᱜᱟᱝ ᱱᱟᱹᱭ ᱨᱮ, ᱜᱟᱝ ᱱᱟᱹᱭ ᱨᱮ ᱢᱟᱱᱮ ᱜᱤᱨᱩ ᱱᱟᱹᱭ ᱨᱮ, ᱵᱟᱫᱚᱞᱤ ᱠᱚ ᱛᱩᱯᱩᱧ ᱠᱟᱱᱟ ᱜᱟᱝ ᱱᱟᱹᱭ ᱨᱮ, ᱜᱤᱨᱩ ᱱᱟᱹᱭ ᱨᱮ᱾ ᱪᱮᱛᱮ ᱛᱮᱠᱚ ᱢᱟᱯᱟᱜ ᱠᱟᱱᱟ ᱠᱚᱭᱰᱟ ᱠᱚᱨᱮ, ᱪᱮᱛᱮ ᱛᱮᱠᱚ ᱢᱟᱯᱟᱜ ᱠᱟᱱᱟ ᱵᱟᱫᱚᱞᱤ ᱠᱚᱨᱮ᱾ ᱡᱮ ᱤᱪᱟᱹᱜ ᱵᱟᱦᱟ ᱥᱟᱨ ᱛᱮᱠᱚ ᱛᱩᱯᱩᱧ ᱠᱟᱱᱟ ᱠᱚᱭᱰᱟ ᱠᱚᱨᱮ, ᱠᱚᱭᱰᱟ ᱠᱚᱨᱮ ᱢᱟᱱᱮ ᱵᱟᱫᱚᱞᱤ ᱠᱚᱨᱮ᱾ ᱢᱩᱨᱩᱫ ᱵᱟᱦᱟ ᱠᱟᱹᱯᱤ ᱛᱮᱠᱚ ᱢᱟᱯᱟᱜ ᱠᱟᱱᱟ ᱠᱚᱭᱰᱟ ᱠᱚᱨᱮ ᱢᱟᱱᱮ ᱵᱟᱫᱚᱞᱤ ᱠᱚᱨᱮ᱾ ᱟᱫᱚ ᱩᱱ ᱥᱚᱢᱚᱭ ᱟᱫᱚᱧ ᱢᱮᱛᱟ ᱠᱚᱣᱟ, ᱟᱨᱮ, ᱟᱢ ᱫᱚ ᱢᱮᱱᱫᱟ ᱥᱟᱱᱛᱟᱲ ᱫᱚ, ᱠᱚᱭᱰᱟ ᱫᱚ ᱥᱟᱱᱛᱟᱲ ᱵᱟᱝ ᱠᱟᱱᱟ ᱯᱮ? ᱱᱤᱛᱚᱜ ᱟᱞᱮ ᱥᱟᱱᱛᱟᱲᱟᱜ ᱫᱚ ᱢᱤᱫᱴᱟᱝ ᱞᱟᱭᱼᱞᱟᱠᱪᱟᱨ ᱢᱮᱱᱟᱜᱼᱟ, ᱯᱨᱚᱛᱤᱴᱤ ᱡᱟᱹᱛᱤᱭᱟᱜ ᱠᱟᱞᱪᱟᱨ ᱢᱮᱱᱟᱜᱼᱟ᱾ ᱠᱟᱞᱪᱟᱨ ᱜᱮ ᱨᱮᱦᱮᱫ᱾ ᱡᱟᱹᱛᱟᱜ ᱢᱤᱫᱴᱟᱝ ᱨᱮᱦᱮᱫ ᱡᱩᱫᱤ, ᱠᱟᱞᱪᱟᱨ ᱡᱩᱫᱤ ᱵᱟᱝ ᱛᱟᱦᱮᱱᱟ, ᱨᱮᱦᱮᱫ, ᱢᱟᱱᱮ ᱡᱟᱹᱛᱟᱜ ᱨᱮᱦᱮᱫ ᱟᱫᱚᱜᱼᱟ᱾ ᱯᱨᱚᱛᱤᱴᱤ ᱡᱟᱹᱛᱤᱭᱟᱜ᱾ ᱛᱟᱦᱞᱮ ᱟᱵᱚᱣᱟᱜ ᱦᱚᱸ ᱢᱮᱱᱟᱜᱼᱟ ᱨᱮᱦᱮᱫ᱾ ᱛᱟᱦᱞᱮ ᱨᱮᱦᱮᱫ ᱠᱷᱟᱱ ᱟᱵᱚᱣᱟᱜ ᱫᱚ ᱮᱱᱮᱡ ᱥᱮᱨᱮᱧ᱾ ᱢᱟᱱᱮ ᱚᱠᱟ ᱡᱮ ᱵᱟᱦᱟ ᱥᱮᱨᱮᱧ, ᱵᱟᱦᱟ ᱨᱮᱵᱚᱱ ᱵᱚᱸᱜᱟᱜᱼᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱵᱚᱱ ᱵᱚᱸᱜᱟ ᱟᱠᱚᱣᱟ᱾ ᱛᱟᱦᱞᱮ ᱵᱟᱦᱟ ᱥᱮᱨᱮᱧ ᱵᱟᱝᱠᱷᱟᱱ ᱫᱚ ᱵᱟᱦᱟ ᱵᱚᱸᱜᱟ ᱵᱟᱝ ᱦᱩᱭᱩᱜᱼᱟ, ᱥᱚᱢᱯᱩᱨᱱᱚ ᱵᱟᱝ ᱦᱩᱭᱩᱜᱼᱟ, ᱴᱷᱤᱠ ᱥᱟᱺᱦᱤᱡ ᱵᱟᱝ ᱦᱩᱭᱩᱜᱼᱟ᱾ ᱵᱟᱦᱟ ᱥᱮᱨᱮᱧ, ᱵᱟᱦᱟ ᱮᱱᱮᱡ, ᱛᱚᱵᱮ ᱠᱷᱟᱱ ᱫᱚ ᱟᱢᱟᱜ ᱞᱟᱠᱪᱟᱨ ᱛᱮ ᱟᱢᱟᱜ ᱢᱟᱱᱮ ᱵᱚᱸᱜᱟ ᱵᱩᱨᱩ ᱥᱩᱫᱽᱫᱷᱚᱜᱼᱟ, ᱯᱩᱨᱚᱱᱚᱜᱼᱟ, ᱯᱩᱨᱚᱱᱚᱜᱼᱟ᱾ ᱟᱨ ᱟᱹᱰᱤ ᱠᱮᱴᱮᱡ ᱥᱟᱺᱦᱤᱡ ᱢᱮᱱᱟᱜ ᱛᱟᱵᱚᱱᱟ᱾ ᱟᱫᱚᱧ ᱢᱮᱱᱫᱟ, ᱛᱟᱦᱞᱮ ᱡᱩᱫᱤ ᱚᱱᱮ ᱠᱚᱭᱰᱟ ᱠᱚ ᱠᱟᱛᱷᱟ ᱢᱮᱱᱟᱜᱼᱟ, ᱟᱨᱚ ᱰᱟᱦᱟᱨ ᱥᱮᱨᱮᱧ ᱨᱮ ᱛᱟᱞᱟ ᱠᱮᱫᱟᱨ ᱪᱷᱟᱢᱰᱟ ᱨᱮ ᱢᱟᱯᱟᱜ ᱜᱚᱯᱚᱡ ᱠᱚ, ᱛᱤᱨᱚᱢ ᱵᱟᱹᱞᱤ ᱜᱷᱩᱴᱩ ᱨᱮ ᱠᱚᱭᱰᱟ ᱨᱟᱯᱟᱡᱽ ᱠᱚ, ᱡᱚᱛᱚ ᱩᱱᱤ ᱯᱩᱛᱷᱤ ᱚᱞ ᱠᱟᱫᱟ, ᱚᱱᱮ ᱧᱟᱢ ᱠᱟᱫᱟ᱾ ᱦᱮᱸ? ᱟᱪᱪᱷᱟ, ᱨᱮᱰᱤᱭᱳ ᱟᱪᱪᱷᱟ, ᱨᱮᱰᱤᱭᱳ ᱥᱮᱱᱴᱟᱨ᱾ ᱦᱮᱸ, 75 ᱠᱷᱚᱱ᱾ 75 ᱠᱷᱚᱱᱟᱜ᱾ 50 ᱵᱚᱪᱷᱚᱨ᱾ ᱟᱪᱪᱷᱟ, ᱚᱱᱟ ᱫᱚ ᱪᱮᱫ ᱞᱮᱠᱟ ᱠᱟᱛᱮ ᱡᱳᱜᱽᱫᱟᱱ ᱫᱚᱢ ᱮᱛᱚᱦᱚᱵ ᱠᱮᱜᱼᱟ? ᱚᱱᱟ ᱨᱮᱱᱟᱜ ᱦᱟᱸᱰᱮ ᱩᱱᱠᱩ, ᱚᱱᱟ ᱫᱚ ᱟᱵᱚ ᱨᱮᱰᱤᱭᱳ ᱥᱮᱱᱴᱟᱨ ᱫᱚ ᱱᱚᱣᱟ ᱫᱚ ᱟᱥᱮᱠᱟ ᱢᱤᱫᱴᱟᱝ ᱚᱵᱚᱫᱟᱱ ᱠᱟᱱᱟ᱾ ᱟᱪᱪᱷᱟ᱾ ᱟᱥᱮᱠᱟ ᱞᱟᱦᱟᱛᱮ ᱡᱚᱠᱷᱚᱱ ᱯᱚᱱᱰᱤᱛ ᱨᱚᱜᱷᱩᱱᱟᱛᱷ ᱢᱩᱨᱢᱩ ᱡᱮ ᱟᱥᱮᱠᱟ ᱥᱟᱶᱛᱟᱞᱤ ᱵᱷᱟᱥᱟ ᱟᱢᱟᱫᱮᱨ ᱥᱤᱠᱠᱷᱟ ᱫᱚᱨᱠᱟᱨ, ᱥᱟᱶᱛᱟᱞᱤ ᱯᱚᱴᱷᱚᱱ ᱯᱟᱴᱷᱚᱱ ᱫᱚᱨᱠᱟᱨ, ᱥᱟᱶᱛᱟᱞᱤ ᱵᱷᱟᱥᱟᱴᱟ ᱥᱚᱵᱪᱮᱭᱮ ᱯᱩᱨᱳᱱᱳ ᱵᱷᱟᱥᱟ, ᱟᱹᱰᱤ ᱢᱟᱨᱮ ᱵᱷᱟᱥᱟ, ᱱᱚᱰᱮ ᱠᱚ ᱵᱩᱡᱷᱟᱹᱣ ᱠᱮᱫ ᱠᱚᱣᱟ᱾ ᱩᱱ ᱫᱚ ᱡᱳᱛᱤ ᱵᱚᱥᱩᱭ ᱛᱟᱦᱮᱸ ᱠᱟᱱᱟ ᱱᱚᱰᱮ ᱢᱩᱠᱠᱷᱚᱢᱚᱱᱛᱨᱤ᱾ ᱰᱮᱯᱩᱴᱮᱥᱚᱱ ᱥᱟᱶᱛᱟ ᱨᱮᱱᱟᱜ ᱮᱠᱫᱚᱢ ᱰᱩᱰᱩᱝ, ᱰᱩᱰᱩᱝ, ᱜᱩᱰᱩᱝ, ᱜᱩᱰᱟᱝ, ᱜᱩᱰᱟᱝ, ᱮᱠᱫᱚᱢ 22 ᱯᱷᱮᱵᱽᱨᱩᱣᱟᱨᱤ, ᱪᱚᱞᱚ ᱠᱳᱞᱠᱟᱛᱟ ᱨᱟᱡᱽᱫᱷᱟᱱᱤ, ᱥᱟᱶᱛᱟᱞᱤ ᱵᱷᱟᱥᱟ ᱫᱤᱛᱮ ᱦᱚᱵᱮ, ᱫᱤᱛᱮ ᱦᱚᱵᱮ, ᱥᱟᱶᱛᱟᱞᱤ ᱨᱮᱰᱤᱭᱳ ᱛᱮ ᱜᱟᱱ, ᱛᱟᱦᱞᱮ ᱨᱮᱰᱤᱭᱳ ᱥᱮᱱᱴᱟᱨ ᱨᱮ ᱛᱷᱟᱠᱮᱱᱤ ᱥᱟᱶᱛᱟᱞᱤ ᱵᱷᱟᱥᱟ᱾ ᱛᱟᱦᱞᱮ ᱟᱢᱟᱫᱮᱨᱚ ᱥᱟᱶᱛᱟᱞᱤ ᱵᱷᱟᱥᱟᱴᱟ ᱡᱟᱛᱮ ᱟᱢᱟᱫᱮᱨ ᱜᱟᱱ ᱵᱟᱡᱽᱱᱟ, ᱟᱢᱟᱫᱮᱨ ᱵᱷᱟᱥᱟ ᱡᱟᱛᱮ ᱟᱢᱨᱟ ᱨᱮᱰᱤᱭᱳ ᱛᱮ ᱥᱩᱱᱛᱮ ᱯᱟᱭ, ᱛᱟᱨ ᱡᱚᱱᱱᱮ ᱟᱢᱟᱫᱮᱨ ᱥᱟᱶᱛᱟᱞᱤ ᱟᱥᱮᱠᱟ ᱥᱚᱝᱜᱚᱴᱷᱚᱱ ᱛᱷᱮᱠᱮ ᱱᱚᱰᱮ ᱠᱚ ᱤᱭᱟᱹ ᱠᱮᱫᱟ, ᱰᱮᱯᱩᱴᱮᱥᱚᱱ᱾ ᱰᱮᱯᱩᱴᱮᱥᱚᱱ᱾ ᱚᱱᱟ ᱰᱮᱯᱩᱴᱮᱥᱚᱱ ᱨᱮ ᱟᱫᱚ ᱱᱚᱰᱮ ᱠᱚ ᱞᱟᱹᱭ ᱠᱮᱫᱟ ᱡᱮ ᱨᱮᱰᱤᱭᱳᱴᱟ ᱛᱚ ᱦᱚᱪᱪᱷᱮ ᱥᱮᱱᱴᱨᱟᱞ ᱜᱚᱵᱷᱚᱨᱱᱢᱮᱱᱴᱮᱨ, ᱛᱟᱦᱞᱮ ᱥᱮᱱᱴᱨᱟᱞ ᱜᱚᱵᱷᱚᱨᱱᱢᱮᱱᱴ ᱡᱩᱫᱤ ᱵᱚᱞᱮ, ᱟᱢᱨᱟ ᱞᱤᱠᱷᱮ ᱯᱟᱴᱷᱟচ্ছি, ᱥᱮᱱᱴᱨᱟᱞ ᱜᱚᱵᱷᱚᱨᱱᱢᱮᱱᱴ ᱡᱩᱫᱤ ᱫᱮᱭ ᱛᱚ ᱚᱱᱩᱢᱚᱛᱤ ᱛᱟᱦᱞᱮ ᱦᱚᱵᱮ᱾ ᱛᱚ ᱥᱮᱱᱴᱨᱟᱞ ᱜᱚᱵᱷᱚᱨᱱᱢᱮᱱᱴ ᱚᱱᱩᱢᱚᱛᱤ ᱫᱤᱞ᱾ 1975 ᱥᱟᱞᱮ 15 ᱟᱜᱚᱥᱴ ᱯᱨᱚᱛᱷᱚᱢᱮ ᱮᱠᱷᱟᱱ ᱛᱷᱮᱠᱮ ᱥᱟᱱᱛᱟᱞᱤ ᱯᱨᱳᱜᱨᱟᱢ ᱟᱨᱟᱢᱵᱷᱚ ᱦᱚᱭ᱾ ᱟᱨ ᱪᱮᱫ ᱞᱮᱠᱟ ᱠᱟᱛᱮᱢ ᱥᱮᱨᱮᱧ ᱠᱮᱫᱟ ᱚᱱᱟ ᱫᱚ? ᱟᱫᱚ ᱱᱚᱰᱮ ᱫᱚ ᱵᱟᱹᱧ ᱥᱮᱨᱮᱧ ᱠᱟᱫᱟ, ᱞᱟᱦᱟᱛᱮ ᱨᱮᱠᱚᱨᱰᱤᱝ᱾ ᱚᱱᱟ ᱫᱚ ᱢᱤᱫᱴᱟᱝ ᱥᱮᱨᱢᱟ ᱯᱩᱨᱟᱹᱣ ᱢᱤᱫᱩᱱ ᱛᱟᱦᱮᱸ ᱠᱟᱱᱟ ᱥᱤᱞᱫᱟᱹ ᱨᱮ᱾ ᱟᱪᱪᱷᱟ᱾ ᱛᱟᱦᱞᱮ ᱥᱤᱞᱫᱟᱹ ᱨᱮ ᱚᱸᱰᱮ ᱡᱚᱛᱚ ᱠᱚ ᱦᱮᱡ ᱞᱮᱱᱟ᱾ ᱚᱱᱟ ᱫᱷᱟᱨᱮ ᱨᱮᱱ ᱠᱚ, ᱜᱩᱨᱩ ᱜᱚᱢᱠᱮ ᱛᱮᱫ ᱵᱟᱭ ᱦᱮᱡ ᱠᱟᱱᱟ, ᱡᱷᱟᱲᱜᱨᱟᱢ ᱨᱮ ᱦᱮᱡ ᱞᱮᱱᱟ᱾ ᱚᱱᱟ ᱫᱚ ᱥᱤᱵᱩ ᱥᱚᱨᱮᱱ ᱮ ᱦᱮᱡ ᱞᱮᱱᱟ᱾ ᱚᱱᱟ ᱚᱸᱰᱮ ᱩᱱ ᱫᱚ ᱥᱮᱱᱴᱨᱟᱞ ᱴᱷᱮᱱ ᱠᱚ ᱚᱞ ᱠᱳᱞ ᱟᱠᱟᱫᱟ, ᱥᱮᱱᱴᱨᱟᱞ ᱮ ᱦᱮᱸ ᱟᱠᱟᱫᱟ᱾ ᱥᱮᱱᱴᱨᱟᱞ ᱜᱨᱤᱱ ᱥᱤᱜᱱᱟᱞ ᱫᱤᱭᱮᱪᱷᱮ, ᱮᱠᱷᱟᱱᱮ ᱠᱳᱞᱠᱟᱛᱟ ᱠᱚ ᱟᱢᱟᱫᱮᱨ ᱠᱷᱚᱭ ᱫᱤᱛᱮ ᱟᱜᱮ ᱥᱟᱱᱛᱟᱞᱤ ᱛᱮ ᱥᱮ ᱟᱹᱰᱤ ᱧᱮᱲᱮ ᱧᱮᱲᱮ ᱵᱟᱝ ᱟᱸᱡᱚᱢᱚᱜ ᱛᱟᱦᱮᱸᱫ᱾ ᱛᱟᱦᱞᱮ ᱩᱱᱠᱩ ᱫᱟᱹᱵᱤ ᱤᱭᱟᱹ ᱠᱟᱛᱮ ᱠᱳᱞᱠᱟᱛᱟ ᱠᱚ ᱟᱨᱟᱢᱵᱷᱚ᱾ ᱛᱟᱦᱞᱮ ᱚᱸᱰᱮ ᱟᱥᱮᱠᱟ ᱚᱱᱟ ᱢᱤᱫᱩᱱ ᱨᱮ ᱟᱫᱚ ᱱᱚᱰᱮ ᱠᱚ ᱞᱟᱹᱭ ᱫᱟ, ᱮᱵᱟᱨ ᱥᱟᱶᱛᱟᱞᱤ ᱯᱨᱳᱜᱨᱟᱢ ᱛᱚ ᱥᱩᱨᱩ ᱦᱚᱵᱮ ᱟᱫᱷᱟ ᱜᱷᱚᱱᱴᱟ ᱡᱚᱱᱱᱮ᱾ ᱛᱟᱦᱞᱮ ᱨᱮᱠᱚᱨᱰᱤᱝ ᱠᱚ ᱜᱟᱱ ᱱᱚᱣᱟ ᱠᱚ ᱟᱫᱚ ᱠᱟᱞᱮᱠᱥᱚᱱ ᱠᱚ ᱮᱦᱚᱵ ᱮᱱᱟ᱾ ᱛᱟᱦᱞᱮ ᱱᱚᱰᱮ ᱠᱷᱚᱱ ᱨᱮᱰᱤᱭᱳ ᱨᱮ ᱡᱟᱦᱟᱸ ᱵᱟᱝᱜᱟᱞᱤ ᱠᱚ ᱮᱱᱟᱣᱩᱱᱥᱟᱨ ᱠᱚ ᱛᱟᱦᱮᱸ ᱠᱟᱱᱟ ᱠᱤᱝᱵᱟ ᱩᱱᱠᱩ ᱚᱯᱷᱤᱥᱟᱨ ᱠᱚ, ᱩᱱᱠᱩ ᱦᱟᱸᱰᱮ ᱨᱮᱠᱚᱨᱰᱤᱝ ᱠᱚ ᱪᱟᱞᱟᱣ ᱮᱱᱟ ᱡᱮ ᱟᱢᱟᱫᱮᱨ ᱮᱠᱴᱟ ᱵᱚᱲᱚ ᱢᱤᱴᱤᱝ ᱦᱚᱵᱮ ᱟᱹᱫᱤᱵᱟᱹᱥᱤ, ᱥᱤᱞᱫᱟ ᱠᱩᱢᱟᱨᱫᱟ ᱡᱟᱭᱜᱟ ᱛᱮ ᱧᱩᱛᱩᱢ᱾ ᱥᱤᱞᱫᱟ ᱦᱚᱪᱪᱷᱮ ᱡᱷᱟᱲᱜᱨᱟᱢ ᱰᱤᱥᱴᱨᱤᱠᱴ᱾ ᱟᱨ ᱚᱸᱰᱮ ᱟᱞᱮ ᱫᱚ ᱟᱫᱚ ᱚᱠᱚᱭ ᱠᱚᱠᱚ ᱚᱱᱟ ᱫᱚ ᱩᱱᱠᱩ ᱟᱥᱮᱠᱟ ᱨᱮᱱ ᱵᱤᱫᱩᱵᱷᱩᱥᱚᱱ ᱦᱮᱢᱵᱨᱚᱢᱮ ᱛᱟᱦᱮᱸ ᱠᱟᱱᱟ᱾ ᱟᱪᱪᱷᱟ, ᱰᱚᱠᱴᱚᱨ ᱵᱤᱫᱩᱵᱷᱩᱥᱚᱱ ᱦᱮᱢᱵᱨᱚᱢ, ᱵᱷᱟᱜᱮ ᱰᱟᱠᱛᱟᱨ ᱛᱟᱦᱮᱸ ᱠᱟᱱᱟ᱾ ᱟᱫᱚ ᱩᱱᱠᱩ ᱮᱢᱟᱱ ᱜᱮ, ᱟᱫᱚ ᱟᱞᱮ ᱨᱟᱭᱯᱩᱨ ᱨᱮᱠᱚ ᱛᱟᱦᱮᱸ ᱠᱟᱱᱟ᱾ ᱟᱫᱚ ᱟᱞᱮ ᱞᱮ ᱩᱯᱨᱩᱢ ᱛᱟᱦᱮᱸ ᱠᱟᱱᱟ᱾ ᱟᱪᱪᱷᱟ᱾ ᱟᱨ ᱤᱧ ᱫᱚ ᱡᱮᱦᱮᱛᱩ ᱠᱚᱞᱮᱡᱽ ᱮᱱᱮᱡ ᱥᱮᱨᱮᱧ ᱫᱚ ᱠᱟᱹᱴᱤᱡ ᱪᱚᱨᱪᱟ ᱫᱚ ᱛᱟᱦᱮᱸ ᱠᱟᱱ ᱜᱮᱛᱤᱧᱟ᱾ ᱟᱫᱚ ᱩᱱᱤ ᱵᱟᱰᱟᱭ ᱛᱟᱦᱮᱸᱫ᱾ ᱟᱫᱚ ᱢᱮᱱᱫᱟ, "ᱮᱭᱟ, ᱪᱚᱞᱚ ᱛᱟᱦᱞᱮ ᱚᱸᱰᱮ ᱠᱚ ᱨᱮᱠᱚᱨᱰᱤᱝᱟ, ᱪᱚᱞᱚ ᱪᱟᱞᱟᱜ᱾" ᱩᱱ ᱫᱚ ᱛᱤᱱᱟᱹᱜ ᱩᱢᱮᱨ ᱛᱟᱦᱮᱸ ᱠᱟᱱ ᱛᱟᱢᱟ? ᱛᱤᱱᱟᱹᱜ ᱛᱟᱦᱮᱸ ᱠᱟᱱ ᱛᱤᱧᱟ? ᱦᱮᱸ, ᱤᱱᱠᱟᱹ ᱜᱮ 25-26 ᱤᱱᱠᱟᱹ ᱜᱮ᱾ ᱟᱪᱪᱷᱟ, ᱟᱢᱟᱜ ᱫᱚ 1949 ᱨᱮ ᱛᱟᱢ ᱡᱚᱱᱢᱚ᱾ ᱟᱪᱪᱷᱟ, ᱟᱪᱪᱷᱟ᱾ ᱛᱟᱦᱞᱮ ᱚᱱᱛᱮ, ᱛᱟᱦᱞᱮ 50 ᱟᱨ ᱱᱤᱛᱚᱜ ᱱᱚᱛᱮ ᱨᱮ 2025, ᱢᱟᱱᱮ 50, 50 ᱛᱟᱦᱮᱸ ᱢᱟᱱᱮ 75 ᱥᱟᱞ ᱨᱮ ᱮᱦᱚᱵ᱾ ᱢᱟᱱᱮ ᱛᱟᱦᱞᱮ ᱱᱤᱛᱚᱜ ᱢᱟᱱᱮ ᱯᱳᱭᱞᱳ 50 ᱵᱚᱪᱷᱚᱨ ᱦᱩᱭᱱᱟ ᱨᱮᱰᱤᱭᱳ᱾ ᱱᱚᱣᱟ ᱫᱚ 50 ᱵᱚᱪᱷᱚᱨ ᱦᱩᱭ ᱠᱟᱱᱟ, ᱚᱱᱟ ᱫᱚ ᱟᱢᱟᱜ ᱢᱮᱥᱮᱡᱽ ᱦᱚᱸ ᱮᱢ ᱞᱮᱫᱟ᱾ ᱚᱱᱟ ᱠᱚ ᱫᱤᱥᱚᱢ ᱦᱚᱲ ᱠᱚ ᱟᱸᱡᱚᱢ ᱟᱠᱟᱫᱟ᱾ ᱟᱪᱪᱷᱟ, ᱚᱱᱟ ᱯᱚᱨᱮ ᱟᱢ ᱚᱰᱤᱥᱚᱱ ᱨᱮᱫᱚ ᱪᱮᱫ ᱞᱮᱠᱟᱛᱮᱢ ᱦᱮᱡ ᱮᱱᱟ? ᱟᱪᱪᱷᱟ, ᱛᱟᱭᱚᱢ ᱛᱮ ᱦᱳᱭ, ᱚᱱᱟ ᱛᱮᱠᱚ ᱨᱮᱠᱚᱨᱰᱤᱝ ᱠᱟᱛᱮ ᱠᱚ 75 ᱥᱟᱞ ᱨᱮᱱᱟᱜ ᱯᱳᱭᱞᱳ ᱠᱚ ᱮᱢ ᱠᱮᱫᱟ ᱥᱮᱨᱮᱧ᱾ ᱦᱳᱭ᱾ ᱮᱨᱯᱚᱨᱮ ᱟᱫᱚ ᱡᱮᱦᱮᱛᱩ ᱟᱨᱚ ᱥᱩᱫᱷᱩ ᱟᱞᱮ ᱛᱚ ᱚᱸᱰᱮ ᱫᱚ ᱯᱮ ᱯᱩᱱ ᱦᱚᱲ ᱞᱮ ᱥᱮᱨᱮᱧ ᱞᱮᱫᱟ᱾ ᱵᱷᱩᱵᱚᱱ ᱢᱩᱨᱢᱩᱭ ᱛᱟᱦᱮᱸ ᱠᱟᱱᱟ, ᱩᱱᱠᱩᱣᱟᱜ ᱠᱚᱠᱚ ᱨᱮᱠᱚᱨᱰ ᱞᱮᱫᱟ᱾ ᱟᱞᱮ ᱟᱨ ᱵᱟᱨ ᱦᱚᱲ ᱚᱠᱚᱭ ᱠᱚᱣᱟᱜ ᱪᱚᱝ᱾ ᱟᱪᱪᱷᱟ, ᱟᱫᱚ ᱠᱚ ᱢᱮᱱᱫᱟ ᱡᱮ ᱟᱢᱫᱟ ᱩᱛᱟᱹᱨ ᱦᱚᱲ ᱛᱚ ᱫᱚᱨᱠᱟᱨ᱾ ᱨᱮᱰᱤᱭᱳ ᱥᱮᱱᱴᱟᱨ ᱱᱩᱠᱩ ᱯᱩᱱ ᱦᱚᱲ ᱛᱮ ᱛᱚ ᱟᱨ ᱨᱮᱰᱤᱭᱳ ᱥᱮᱱᱴᱟᱨ ᱫᱚ ᱟᱨ ᱵᱟᱝ ᱪᱟᱞᱟᱜᱼᱟ᱾ ᱵᱟᱝ ᱪᱟᱞᱟᱜᱼᱟ᱾ ᱛᱟᱦᱞᱮ ᱟᱨᱦᱚᱸ ᱦᱚᱲ ᱦᱟᱛᱟᱣ ᱠᱚ ᱦᱩᱭᱩᱜᱼᱟ᱾ ᱛᱟᱦᱞᱮ ᱚᱱᱠᱟ ᱜᱚᱵᱷᱢᱮᱱᱴ ᱴᱷᱮᱱ ᱠᱚ ᱫᱟᱹᱵᱤ ᱠᱮᱫᱟ, ᱥᱮ ᱱᱚᱰᱮ ᱡᱟᱦᱟᱸ ᱯᱨᱚᱰᱭᱩᱥᱟᱨ ᱮ ᱛᱟᱦᱮᱸ ᱠᱟᱱᱟ, ᱦᱮᱸ᱾ ᱩᱱᱠᱩ ᱡᱚᱫᱩᱱᱟᱛᱷ ᱴᱩᱰᱩ ᱛᱟᱦᱮᱸ ᱠᱟᱱᱟ ᱯᱨᱚᱰᱭᱩᱥᱟᱨ, ᱟᱨ ᱦᱚᱨᱚᱯᱨᱚᱥᱟᱫᱽ ᱢᱩᱨᱢᱩ ᱩᱱᱤ ᱫᱚ ᱱᱤᱭᱩᱡᱽ ᱨᱤᱰᱟᱨ ᱛᱟᱦᱮᱸ ᱠᱟᱱᱟ᱾ ᱟᱪᱪᱷᱟ, ᱛᱟᱨᱯᱚᱨᱮ ᱱᱤᱵᱷᱟ ᱴᱩᱰᱩᱭ ᱛᱟᱦᱮᱸ ᱠᱟᱱᱟ᱾ ᱨᱟᱵᱚᱱ ᱵᱟᱥᱠᱮ ᱫᱚ ᱛᱟᱭᱚᱢ ᱛᱮ ᱦᱮᱡ ᱮᱱᱟᱭ, ᱥᱩᱥᱤᱞ ᱮ ᱛᱟᱦᱮᱸ ᱠᱟᱱᱟ, ᱥᱩᱥᱤᱞ ᱦᱮᱢᱵᱨᱚᱢ᱾ ᱟᱪᱪᱷᱟ, ᱟᱫᱚ ᱩᱱᱠᱩ ᱠᱚ ᱤᱭᱟᱹ ᱠᱮᱫᱟ ᱡᱮ ᱟᱨᱚ ᱦᱚᱲ ᱦᱟᱛᱟᱣ ᱠᱚ ᱦᱩᱭᱩᱜᱼᱟ᱾ ᱛᱟᱦᱞᱮ ᱦᱚᱲ ᱦᱟᱛᱟᱣ ᱠᱚ ᱦᱩᱭᱩᱜᱼᱟ ᱮᱴᱟᱜ ᱮᱴᱟᱜ, ᱛᱟᱦᱞᱮ ᱚᱰᱤᱥᱚᱱ ᱞᱟᱹᱜᱤᱫ ᱛᱮ ᱱᱚᱰᱮ ᱠᱷᱚᱱ ᱠᱚ ᱤᱭᱟᱹ ᱠᱮᱫᱟ, ᱯᱨᱚᱪᱟᱨ ᱠᱮᱫᱟ ᱠᱚ᱾ ᱛᱟᱦᱞᱮ ᱚᱱᱟᱨᱮ ᱤᱧ ᱦᱚᱸᱠᱚ ᱟᱫᱚ ᱠᱚ ᱢᱤᱛᱟᱹᱧ ᱠᱟᱱᱟ, ᱛᱟᱦᱞᱮ ᱟᱢ ᱦᱚᱸ ᱡᱩᱫᱤᱭᱳ ᱟᱢᱟᱜ ᱪᱮᱱᱮᱞ ᱞᱟᱦᱟᱨᱮ ᱯᱨᱚᱪᱟᱨ ᱠᱟᱱᱟ, ᱮᱱᱛᱮ ᱨᱮᱦᱚᱸ ᱚᱰᱤᱥᱚᱱ ᱫᱚ ᱥᱚᱨᱠᱟᱨᱤ ᱱᱤᱭᱚᱢ ᱞᱮᱠᱟᱛᱮ ᱵᱟᱫᱷᱟ ᱦᱩᱭᱩᱜᱼᱟ᱾ ᱛᱟᱦᱞᱮ ᱟᱢ ᱦᱚᱸ ᱚᱰᱤᱥᱚᱱ ᱦᱤᱡᱩᱜ ᱢᱮ᱾ ᱢᱟᱱᱮ ᱥᱚᱨᱠᱟᱨᱟᱜ ᱟᱹᱱ ᱟᱹᱨᱤ ᱞᱮᱠᱟᱛᱮ ᱦᱮᱡ ᱢᱟᱱᱮ ᱚᱰᱤᱥᱚᱱ ᱨᱮ ᱦᱤᱡᱩᱜ ᱦᱩᱭᱩᱜᱼᱟ᱾ ᱚᱱᱟ ᱫᱚ ᱢᱚᱴᱷᱮ ᱠᱟᱱ ᱜᱮᱭᱟ᱾ ᱡᱟᱦᱟᱸ ᱚᱱᱟ ᱯᱳᱭᱞᱳ ᱩᱪᱷᱟᱹᱱ ᱞᱮᱱ ᱛᱟᱢᱟ ᱥᱮᱨᱮᱧ, ᱨᱮᱰᱤᱭᱳ ᱥᱮᱨᱮᱧ, ᱚᱱᱟ ᱫᱚ ᱪᱮᱫ ᱥᱮᱨᱮᱧ ᱛᱟᱦᱮᱸ ᱠᱟᱱᱟ? ᱯᱳᱭᱞᱳ ᱡᱟᱦᱟᱸ ᱠᱚ ᱟᱠᱚ ᱠᱚ ᱩᱪᱷᱟᱹᱱ ᱞᱮᱫᱟ, ᱚᱱᱟ ᱫᱚ ᱢᱤᱫᱴᱟᱝ ᱤᱧ ᱱᱟᱣᱟ ᱜᱟᱱ ᱨᱟᱦᱟ ᱛᱤᱧ ᱪᱮᱥᱴᱟ ᱞᱮᱫᱟ, ᱢᱟᱱᱮ ᱞᱟᱜᱽᱲᱮ ᱨᱟᱦᱟ, ᱫᱤᱠᱩ ᱧᱚᱜ ᱨᱟᱦᱟ ᱛᱮᱜᱮ, ᱫᱤᱠᱩᱣᱟᱜ ᱤᱭᱟᱹ ᱛᱮᱜᱮ, ᱡᱮ ᱡᱚᱦᱟᱨ ᱟᱭᱳ ᱡᱟᱱᱟᱢ ᱫᱤᱥᱚᱢ ᱟᱢᱤᱧ ᱡᱚᱦᱟᱨᱟᱢ, ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱱᱚᱣᱟ ᱪᱮᱫ ᱞᱮᱠᱟ ᱨᱟᱦᱟ ᱛᱟᱦᱮᱸ ᱠᱟᱱᱟ ᱚᱱᱟ ᱫᱚ? ᱡᱚᱦᱟᱨ ᱟᱭᱳ ᱡᱟᱱᱟᱢ ᱫᱤᱥᱚᱢ ᱟᱢᱤᱧ ᱡᱚᱦᱟᱨᱟᱢ, ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ ᱜᱳ, ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱵᱟᱹᱭᱥᱟᱹᱠᱷ ᱡᱷᱮᱸᱴ ᱚᱛ ᱠᱷᱮᱛ ᱥᱮᱸᱜᱮᱞ ᱞᱮᱠᱟ ᱞᱚᱞᱚ, ᱢᱟᱹᱱᱢᱤ ᱡᱤᱣᱤ ᱟᱛᱟ ᱦᱩᱞᱟᱹ ᱦᱚᱲᱢᱚ ᱡᱷᱤᱠ ᱡᱷᱚᱞᱚ, ᱥᱮᱛᱟᱜ ᱥᱤᱸᱜᱟᱹᱲ ᱟᱢᱜᱮ ᱟᱭᱳ ᱦᱚᱭ ᱛᱮᱜᱮ ᱨᱮᱭᱟᱲᱟᱢ ᱜᱳ, ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱡᱚᱦᱟᱨ ᱟᱭᱳ ᱡᱟᱱᱟᱢ ᱫᱤᱥᱚᱢ ᱟᱢᱤᱧ ᱡᱚᱦᱟᱨᱟᱢ, ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ ᱜᱳ, ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱱᱚᱣᱟᱴᱟᱜ ᱫᱚ ᱮᱛᱚᱦᱚᱵ ᱮᱠᱵᱟᱨᱮ ᱥᱮᱨᱮᱧ ᱫᱚ, ᱡᱟᱦᱟᱸ ᱫᱚ ᱡᱟᱦᱟᱸ ᱫᱚ 1975 ᱥᱟᱞ ᱨᱮᱱᱟᱜ 15 ᱟᱜᱚᱥᱴ, 15 ᱟᱜᱚᱥᱴ᱾ ᱟᱹᱰᱤ ᱢᱚᱡᱽ᱾ ᱚᱱᱟ ᱯᱚᱨᱮ ᱛᱚ ᱟᱨᱚ ᱟᱭᱢᱟ ᱛᱟᱨᱯᱚᱨᱮ ᱟᱭᱢᱟ ᱥᱮᱨᱮᱧ᱾ ᱟᱪᱪᱷᱟ, ᱱᱚᱝᱠᱟ ᱟᱸᱡᱚᱢ ᱠᱟᱱᱟ, ᱟᱢ ᱦᱚᱭᱛᱳ ᱟᱢᱟᱜ ᱦᱮᱨᱟᱥᱢᱮᱱᱴ ᱦᱚᱸ ᱦᱩᱭ ᱠᱟᱱᱟ᱾ ᱚᱱᱟ ᱫᱚ ᱵᱚᱴᱮ, ᱵᱚᱴᱮ, ᱦᱮᱨᱟᱥᱢᱮᱱᱴ ᱠᱚ ᱦᱮᱨᱟᱥᱢᱮᱱᱴ ᱠᱟᱫᱤᱧᱟ᱾ ᱞᱮᱠᱤᱱ ᱱᱩᱭ ᱰᱟᱹᱱᱮ ᱵᱟᱰᱟᱭᱟ, ᱵᱟᱝᱠᱷᱟᱱ ᱪᱤᱠᱟᱹᱛᱮ ᱞᱟᱹᱭᱟ ᱰᱟᱹᱱ ᱵᱟᱹᱱᱩᱜ ᱠᱚᱣᱟ? ᱟᱨ ᱵᱟᱝ, ᱱᱚᱜᱼᱚᱭ ᱡᱮ ᱰᱟᱹᱱ ᱵᱟᱹᱱᱩᱜ ᱠᱚᱣᱟ, ᱱᱚᱣᱟ ᱥᱮᱨᱮᱧ ᱠᱟᱫᱟ, ᱦᱮᱸ᱾ ᱡᱚᱛᱚ ᱦᱚᱲᱮ ᱟᱸᱡᱚᱢ ᱪᱟᱵᱟ ᱦᱚᱪᱚ ᱵᱚᱱᱟ᱾ ᱟᱪᱪᱷᱟ, ᱟᱪᱪᱷᱟ᱾ ᱰᱟᱹᱱᱟᱜ ᱠᱚᱲᱟᱢ ᱫᱟᱹᱨᱭᱟᱹᱜ ᱠᱟᱱᱟ᱾ ᱰᱟᱹᱱ ᱵᱟᱹᱱᱩᱜ ᱠᱚᱣᱟ, ᱱᱩᱠᱩ ᱡᱚᱠᱷᱚᱱ ᱠᱚ ᱢᱮᱱᱟ, ᱛᱟᱦᱞᱮ ᱰᱟᱹᱱ ᱫᱚ ᱩᱱᱠᱩ ᱫᱚᱠᱚ ᱟᱨ ᱠᱚ ᱫᱟᱲᱮ ᱠᱚ ᱧᱟᱢᱟ᱾ ᱚᱱᱟ ᱥᱮᱨᱮᱧ ᱫᱚ ᱪᱮᱫ ᱞᱮᱠᱟ ᱛᱟᱦᱮᱸ ᱠᱟᱱᱟ? ᱚᱱᱟ ᱫᱚ ᱟᱸᱡᱚᱢ ᱥᱟᱱᱟ ᱠᱟᱱᱟ ᱚᱱᱟ᱾ ᱟᱪᱪᱷᱟ᱾ ᱱᱤᱛᱚᱜ ᱢᱟ ᱮᱢᱱᱤ ᱟᱨ ᱦᱳᱭ, ᱦᱳᱭ᱾ ᱟᱨ ᱚᱱᱮ ᱡᱮ ᱩᱱᱠᱩ ᱜᱚᱲᱚᱢ ᱵᱟ ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱦᱟᱺᱰᱤ ᱯᱟᱹᱣᱨᱟᱹ ᱧᱩ ᱛᱮᱜᱮ ᱦᱚᱲᱢᱚ ᱵᱟᱹᱲᱤᱡ ᱮᱱᱟ᱾ ᱜᱚᱲᱚᱢ ᱵᱟ ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱟᱪᱪᱷᱟ, ᱟᱪᱪᱷᱟ᱾ ᱥᱟᱹᱨᱤ ᱱᱟᱥᱮ ᱨᱮᱦᱮ ᱨᱮᱦᱮᱢ ᱨᱩᱣᱟᱹᱜᱼᱟ, ᱚᱱᱟ ᱰᱩᱵᱮᱭᱟ ᱞᱟᱡ ᱨᱮᱜᱮ ᱛᱟᱹᱦᱩ ᱟᱨᱚᱢ ᱧᱩᱭᱟ᱾ ᱵᱩᱞ ᱞᱮᱱᱠᱷᱟᱱ ᱟᱨᱦᱚᱸᱢ ᱧᱩᱭᱟ, ᱜᱩᱫᱟᱢ ᱨᱮᱜᱮ ᱮᱦᱮᱨ ᱡᱤᱠᱤ ᱵᱟᱪᱚᱢ ᱵᱟᱹᱜᱤᱱᱟ᱾ ᱟᱫᱚᱢ ᱢᱮᱱᱟ ᱵᱚᱸᱜᱟᱭ ᱡᱚᱢᱤᱧ ᱠᱟᱱᱟ, ᱦᱳ ᱜᱚᱲᱚᱢ ᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱟᱪᱪᱷᱟ, ᱟᱪᱪᱷᱟ᱾ ᱚᱵᱩᱡᱽ, ᱚᱥᱤᱠᱠᱷᱤᱛᱚ᱾ ᱮᱰᱩᱠᱮᱥᱚᱱ ᱵᱟᱹᱱᱩᱜᱼᱟ᱾ ᱵᱟᱹᱱᱩᱜᱼᱟ᱾ ᱛᱟᱦᱞᱮ ᱚᱱᱟ ᱛᱮᱜᱮ ᱟᱵᱚ, ᱢᱟᱱᱮ, ᱞᱟᱠᱪᱟᱨ, ᱚᱱᱟᱛᱮ ᱵᱟᱵᱚᱱ ᱞᱟᱦᱟ ᱫᱟᱲᱮᱭᱟᱜ ᱠᱟᱱᱟ᱾ তাহলে ভূত মানেই ভূত। তো আমাদের মনের মধ্যে যে এখনো অন্ধকার আছে, তার জন্য শুধু ভূতেই দেখে। ᱟᱫᱚ ᱚᱱᱟ ᱦᱚᱛᱮ ᱛᱮ ᱟᱞᱚ ᱫᱚᱨᱠᱟᱨ᱾ ᱢᱟᱱᱮ ᱢᱚᱱᱮ ᱨᱮᱦᱚᱸ, ᱢᱟᱱᱮ ᱢᱟᱨᱥᱟᱞ ᱢᱚᱱᱮ ᱨᱮᱦᱚᱸ ᱢᱟᱨᱥᱟᱞ ᱫᱚᱨᱠᱟᱨ᱾ ᱦᱮᱸ, ᱵᱟᱠᱷᱟᱱ ᱢᱚᱱᱮ ᱨᱮᱱᱟᱜ ᱧᱩᱛ ᱢᱟᱱᱮ ᱵᱷᱩᱛ ᱮᱢ ᱧᱟᱢᱮᱭᱟ᱾ ᱚᱱᱟᱜᱮ᱾ ᱢᱟᱨᱥᱟᱞ ᱟᱹᱜᱩ ᱦᱩᱭᱩᱜᱼᱟ᱾ ᱟᱨ ᱚᱱᱟ ᱫᱚ ᱮᱠᱢᱟᱛᱨᱚ ᱥᱤᱠᱷᱱᱟᱹᱛ ᱛᱟᱞᱟ ᱛᱮᱜᱮ᱾ ᱮᱠᱫᱚᱢ ᱥᱤᱠᱷᱱᱟᱹᱛ, ᱮᱰᱩᱠᱮᱥᱚᱱ ᱵᱮᱛᱤᱨᱮᱠᱮ ᱠᱤᱪᱷᱩ ᱛᱮᱜᱮ ᱟᱞᱚ᱾ ᱟᱪᱪᱷᱟ, ᱟᱢ ᱛᱚ ᱟᱭᱢᱟ ᱥᱮᱨᱢᱟᱢ ᱥᱮᱨᱮᱧᱮᱜᱼᱟ, ᱥᱮᱢ ᱥᱮᱨᱮᱧ ᱟᱹᱜᱩᱭᱮᱫᱟ᱾ ᱥᱟᱨᱦᱟᱣ ᱠᱚᱫᱚ ᱚᱠᱟ ᱞᱮᱠᱟᱱᱟᱜ ᱥᱟᱨᱦᱟᱣ? ᱥᱟᱨᱦᱟᱣ ᱠᱚᱫᱚ ᱱᱚᱰᱮ 1999 ᱥᱟᱞ ᱨᱮ ᱛᱟᱢᱨᱚ ᱯᱚᱫᱚᱠ ᱤᱧ ᱧᱟᱢ ᱟᱠᱟᱫᱟ, ᱟᱪᱪᱷᱟ᱾ ᱯᱚᱥᱪᱤᱢ ᱵᱟᱝᱞᱟ ᱥᱚᱨᱠᱟᱨ ᱠᱷᱚᱱᱟᱜ᱾ ᱟᱪᱪᱷᱟ᱾ ᱟᱨᱚ ᱵᱤᱵᱷᱤᱱᱱᱚ ᱡᱟᱭᱜᱟ ᱨᱮ ᱠᱚ ᱮᱢ ᱠᱟᱣᱫᱤᱧᱟ ᱥᱚᱝᱥᱛᱷᱟ ᱠᱷᱚᱱᱟᱜ᱾ ᱟᱪᱪᱷᱟ᱾ ᱱᱩᱠᱩ ᱩᱛᱛᱚᱨ ᱯᱟᱲᱟ ᱨᱮ ᱱᱩᱠᱩ ᱨᱩᱥᱤᱠᱟ ᱢᱟᱰᱣᱟ ᱠᱷᱚᱱ ᱯᱚᱱᱰᱤᱛ ᱨᱚᱜᱷᱩᱱᱟᱛᱷ ᱢᱩᱨᱢᱩ ᱥᱤᱨᱯᱟᱹ ᱟᱨ ᱟᱭᱢᱟ ᱠᱚ ᱥᱤᱨᱯᱟᱹ ᱠᱚᱠᱚ ᱮᱢ ᱵᱟᱲᱟ ᱟᱠᱟᱫᱤᱧᱟ᱾ ᱟᱫᱚ ᱦᱮᱸ, ᱥᱤᱨᱯᱟᱹ ᱛᱚ ᱢᱟᱨᱟᱝ ᱡᱤᱱᱤᱥ ᱫᱚ ᱵᱟᱝ ᱠᱟᱱᱟ᱾ ᱤᱧᱤᱧ ᱤᱪᱪᱷᱟᱹᱭᱮᱫᱟ ᱡᱮ ᱱᱚᱜᱼᱚ ᱱᱚᱣᱟ ᱟᱯᱮ ᱯᱮ ᱦᱚᱦᱚ ᱠᱟᱫᱤᱧ, ᱱᱚᱣᱟ ᱟᱹᱰᱤ ᱨᱟᱹᱥᱠᱟᱹᱧ ᱵᱩᱡᱽ ᱠᱟᱜᱼᱟ᱾ ᱡᱩᱫᱤ ᱟᱵᱚ ᱱᱚᱣᱟ ᱵᱚᱱ ᱫᱚᱦᱚ ᱫᱟᱲᱮᱭᱟᱜᱼᱟ᱾ ᱟᱢ ᱛᱚ ᱥᱮᱨᱮᱧᱮᱢ ᱪᱚᱨᱪᱟ ᱟᱠᱟᱫᱼᱟ᱾ ᱛᱤᱱᱟᱹᱜ ᱜᱟᱱ ᱦᱚᱲ ᱥᱮᱨᱮᱧᱮᱢ ᱪᱚᱨᱪᱟ ᱦᱚᱪᱚ ᱟᱠᱟᱫ ᱠᱚᱣᱟ? ᱟᱪᱪᱷᱟ, ᱪᱚᱨᱪᱟ ᱦᱚᱪᱚᱭᱮᱫ ᱠᱚᱣᱟᱧ᱾ ᱱᱚᱣᱟ ᱵᱩᱡᱷᱟᱹᱣ ᱫᱚ ᱵᱚᱲᱚ ᱢᱩᱥᱠᱤᱞ ᱜᱮᱭᱟ᱾ ᱟᱪᱪᱷᱟ᱾ ᱪᱮᱫ ᱵᱟᱝ? ᱟᱫᱚ ᱟᱵᱚ, ᱟᱢ ᱡᱚᱠᱷᱚᱱ ᱜᱮ ᱱᱚᱜᱼᱚ ᱱᱟ ᱮᱱᱮᱡ ᱥᱮᱨᱮᱧ ᱨᱟᱦᱟ ᱤᱫᱤ ᱠᱟᱛᱮ ᱱᱚᱣᱟ ᱠᱤᱢ ᱯᱟᱲᱦᱟᱣ ᱞᱮᱱᱟ? ᱫᱮᱠᱷᱚ, ᱟᱫᱚ ᱢᱤᱣᱡᱤᱠ ᱥᱠᱩᱞ ᱢᱮᱱᱟᱜᱼᱟ, ᱢᱤᱣᱡᱤᱠ ᱠᱚᱞᱮᱡᱽ ᱢᱮᱱᱟᱜᱼᱟ, ᱤᱭᱩᱱᱤᱵᱷᱟᱨᱥᱤᱴᱤ ᱢᱮᱱᱟᱜᱼᱟ, ᱠᱚᱛᱚ ᱯᱚᱨᱡᱚᱱᱛᱚ ᱵᱤ ᱯᱞᱟᱴ ᱨᱮᱱᱟᱜ ᱵᱤ ᱮ, ᱠᱚᱛᱚ ᱫᱩᱨ ᱯᱚᱲᱮ, ᱯᱷᱟᱥᱴ ᱤᱭᱟᱨ ᱨᱮᱱᱟᱜ, ᱥᱮᱠᱮᱱᱰ ᱤᱭᱟᱨ, ᱛᱷᱟᱨᱰ ᱤᱭᱟᱨ᱾ ᱢᱟᱱᱮ ᱟᱢ ᱡᱩᱫᱤ ᱮᱱᱮᱡ ᱥᱮᱨᱮᱧ ᱪᱚᱨᱪᱟᱭᱟ 10 ᱵᱚᱪᱷᱚᱨ ᱨᱮᱢ, ᱫᱤᱠᱩ ᱠᱚ ᱪᱚᱨᱪᱟ ᱞᱮᱠᱷᱟᱱ ᱢᱮᱱᱟ, "হ্যাঁ, একটু একটু জানি না, 20 বছর গানের চর্চা করলে সে নাকি একটু পণ্ডিত হয়, 30 বছর গানের চর্চা করলে সে নাকি ওস্তাদ হয়।" ᱟᱪᱪᱷᱟ᱾ ᱛᱚ ᱟᱵᱚ ᱫᱚ ᱛᱤᱱᱟᱹᱜ ᱢᱮᱱᱟᱜ ᱛᱟᱵᱚᱱᱟ, ᱟᱢ ᱛᱤᱱᱟᱹᱜ ᱮᱢ ᱵᱟᱰᱟᱭᱟ? ᱤᱧ ᱢᱮᱱᱫᱟᱹᱧ ᱱᱤᱛᱚᱜ ᱦᱟᱯᱮ ᱫᱤᱠᱩᱣᱟᱜ ᱛᱮᱵᱚᱱ ᱚᱞ ᱯᱟᱲᱦᱟᱣ ᱵᱚᱱ ᱴᱷᱟᱹᱣᱠᱟᱹ ᱟᱠᱟᱫ ᱛᱮ ᱥᱟᱱᱛᱟᱲᱟᱜ ᱵᱚᱱ ᱵᱩᱡᱽ ᱛᱤᱭᱳᱜ ᱫᱟᱲᱮᱭᱟᱜ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱟᱡ ᱴᱤᱪᱟᱨ ᱮ ᱛᱟᱦᱮᱸ ᱠᱟᱱᱟ, ᱯᱨᱟᱭᱢᱟᱨᱤ ᱴᱤᱪᱟᱨ ᱯᱚᱱᱰᱤᱛ ᱨᱚᱜᱷᱩᱱᱟᱛᱷ ᱢᱩᱨᱢᱩ᱾ ᱛᱟᱦᱞᱮ ᱯᱨᱟᱭᱢᱟᱨᱤ ᱴᱤᱪᱟᱨ ᱢᱟᱱᱮ 10 ᱵᱟᱢ ᱯᱟᱥ ᱞᱮᱠᱷᱟᱱ ᱛᱚ ᱯᱨᱟᱭᱢᱟᱨᱤ ᱴᱤᱪᱟᱨ ᱵᱟᱢ, ᱛᱟᱦᱞᱮ 10 ᱫᱷᱟᱹᱵᱤᱡ ᱦᱚᱸ ᱯᱟᱲᱦᱟᱣ ᱞᱮᱱᱟ ᱩᱲᱤᱭᱟᱹ ᱛᱮ᱾ ᱛᱟᱦᱞᱮ ᱚᱱᱟᱛᱮ ᱚᱞᱚᱜ ᱯᱟᱲᱦᱟᱣ ᱴᱷᱟᱹᱣᱠᱟᱹ ᱞᱮᱫ ᱦᱚᱛᱮᱡ ᱛᱮᱜᱮ ᱵᱩᱡᱽ ᱛᱤᱭᱳᱜ ᱞᱮᱫᱟᱭ ᱡᱮ ᱥᱟᱱᱛᱟᱲᱟᱜ ᱩᱪᱪᱟᱨᱚᱱ ᱨᱮᱱᱟᱜ ᱵᱳᱭᱥᱤᱥᱴᱚ, ᱥᱟᱱᱛᱟᱲᱤ ᱵᱷᱟᱥᱟ ᱵᱚᱲᱚ ᱠᱮᱴᱮᱡ ᱜᱮᱭᱟ᱾ ᱠᱮᱴᱮᱡ ᱜᱮᱭᱟ᱾ ᱟᱨ ᱚᱱᱟ ᱫᱚ ᱱᱚᱣᱟ ᱛᱮ ᱵᱟᱭ ᱯᱩᱨᱟᱹᱜ᱾ ᱥᱚᱝᱥᱠᱨᱤᱛ ᱵᱷᱟᱥᱟ ᱠᱷᱚᱱᱟᱜ ᱦᱚᱸ ᱡᱚᱴᱤᱞᱟ, ᱟᱹᱰᱤᱭᱟ᱾ ᱚᱱᱟᱛᱮ ᱮᱱ ᱠᱮ ᱵᱚᱨᱢᱟ ᱡᱟᱦᱟᱸ, ᱪᱮᱫ ᱤᱧ ᱢᱮᱱᱟ, ᱚᱱᱛᱮᱱᱟᱜ ᱠᱟᱛᱷᱟᱧ ᱞᱟᱹᱭ ᱞᱮᱠᱷᱟᱱ ᱫᱚ ᱟᱹᱰᱤ ᱠᱤᱪᱷᱩ ᱠᱟᱛᱷᱟ ᱮᱱ ᱠᱮ ᱵᱚᱨᱢᱟᱭ ᱞᱟᱹᱭ ᱦᱚᱴᱚ ᱠᱟᱫᱟ ᱡᱮ ᱥᱟᱱᱛᱟᱲᱤ ᱥᱚᱵᱫᱚ ᱵᱷᱟᱥᱟ ᱛᱮ ᱢᱟᱱᱮ ᱥᱤᱱᱫᱷᱩ ᱞᱤᱯᱤ ᱯᱚᱲᱟ ᱡᱟᱪᱪᱷᱮ, ᱥᱤᱱᱫᱷᱩ ᱞᱤᱯᱤ ᱮᱠᱷᱚᱱᱳ ᱯᱟᱴᱷᱳᱫᱽᱫᱷᱟᱨ ᱦᱚᱭᱱᱤ᱾ ᱚᱱᱟᱜᱮ ᱟᱹᱰᱤ ᱢᱟᱨᱟᱝ ᱦᱟᱦᱟᱲᱟᱜ ᱠᱟᱛᱷᱟ᱾ ᱦᱮᱸ᱾ কিন্তু ইᱧ ᱢᱮᱱᱟ, ᱥᱟᱶᱛᱟᱞᱤ ᱵᱷᱟᱥᱟ ᱵᱚᱦᱩ ᱯᱩᱨᱟᱱᱚ ᱠᱚᱨᱮᱱᱤ, ᱮᱭ ᱥᱮᱫᱤᱱ ᱛᱚ ᱱᱟᱦᱚᱭ ᱚᱥᱴᱚᱢ ᱛᱚᱯᱥᱤᱞ ᱦᱚᱭᱮᱪᱷᱮ, ᱠᱤᱱᱛᱩ ᱥᱟᱶᱛᱟᱞᱤ ᱵᱷᱟᱥᱟ ᱛᱚ ᱱᱚᱜᱼᱚᱭ ᱛᱚ ᱱᱤᱛ ᱦᱚᱸᱧ ᱨᱚᱲ ᱠᱟᱱᱟ᱾ এখনো জীবন্ত, নিশ্চয়ই তার মধ্যে জীবন্ত সত্তা নিহিত আছে। যদি না থাকতো সাঁওতালি ভাষার ভিতরে, তাহলে এই সাঁওতালি ভাষা এতদিন এখনো জীবন্ত থাকতো নাই, ᱵᱟᱵᱚᱱ ᱨᱚᱲ ᱫᱟᱲᱮ ᱠᱮᱭᱟ, ᱥᱮ ᱪᱮᱫ? ᱚᱱᱟ ᱫᱚ ᱞᱟᱠᱪᱟᱨ ᱨᱮ, ᱟᱹᱨᱤᱪᱟᱹᱞᱤ ᱨᱮ ᱟᱨ ᱟᱵᱚᱣᱟᱜ ᱛᱟᱦᱚᱞᱮ? ᱨᱚᱲ ᱞᱟᱸᱫᱟ ᱨᱮᱜᱮ ᱢᱮᱱᱟᱜᱼᱟ᱾ ᱡᱟᱦᱟᱸ ᱨᱮ ᱠᱳᱴᱤ ᱴᱟᱠᱟ ᱠᱷᱚᱨᱪᱟ ᱠᱟᱛᱮ ᱦᱚᱸ ᱵᱟᱝ ᱵᱟᱧᱪᱟᱜ ᱠᱟᱱᱟ᱾ ᱟᱨ ᱟᱵᱚᱣᱟᱜ ᱫᱚ 1 ᱯᱚᱭᱥᱟ ᱦᱚᱸ ᱠᱷᱚᱨᱪᱟ ᱠᱚᱨᱮ ᱱᱟᱭ, ᱛᱚᱵᱩ ᱡᱤᱵᱚᱱᱛᱚ ᱟᱪᱷᱮ᱾ ᱟᱪᱪᱷᱟ, ᱥᱟᱱᱛᱟᱲ ᱢᱟᱨᱮ ᱦᱟᱯᱲᱟᱢ ᱠᱚᱣᱟᱜ ᱠᱟᱛᱷᱟ, ᱥᱟᱱᱛᱟᱲ ᱨᱮᱫᱚ ᱥᱚᱵᱟᱭ ᱵᱷᱟᱞᱚ, ᱥᱚᱵ ᱠᱤᱪᱷᱩ ᱵᱷᱟᱞᱚ, ᱵᱷᱟᱥᱟ ᱵᱷᱟᱞᱚ, ᱡᱚᱛᱚ ᱜᱮ ᱵᱷᱟᱞᱚ᱾ ᱢᱤᱫᱴᱟᱝ ᱫᱚ ᱵᱟᱝ ᱠᱚ ᱚᱞ ᱟᱠᱟᱫᱟ ᱡᱮ ᱫᱷᱚᱨᱚᱢ ᱴᱟ ᱵᱷᱟᱞᱚ᱾ ᱟᱵᱚᱣᱟᱜ ᱡᱮ ᱡᱟᱦᱮᱨ ᱵᱚᱸᱜᱟ ᱥᱟᱱᱛᱟᱲ ᱠᱚ ᱪᱮᱸᱜᱷᱟᱜ ᱯᱮ ᱱᱚᱛᱮ ᱫᱚᱢ ᱞᱟᱹᱭ ᱮᱫᱟ, ᱟᱨ ᱡᱮ ᱮᱭ ᱡᱮ ᱥᱟᱶᱛᱟᱞ ᱡᱮ ᱫᱷᱚᱨᱢᱚ ᱟᱪᱷᱮ, ᱟᱫᱤ ᱫᱷᱚᱨᱢᱚ, ᱮᱴᱟ ᱡᱮ ᱵᱷᱚᱜᱚᱵᱟᱱ ᱠᱮ ᱯᱟᱣᱟ ᱡᱟᱭ, ᱱᱚᱣᱟ ᱫᱚ ᱵᱟᱝ ᱠᱚ ᱞᱟᱹᱭ ᱵᱩᱡᱟ᱾ ᱛᱚ ᱠᱟᱞᱪᱟᱨ, ᱱᱚᱣᱟ ᱥᱚᱵᱫᱚ ᱫᱷᱚᱱᱤ, ᱱᱚᱣᱟ ᱡᱮ ᱫᱤᱠᱩ ᱫᱚᱠᱚ ᱵᱟᱲᱟᱭᱟ᱾ ᱚᱱᱛᱮ ᱜᱟᱱᱮᱨ ᱥᱠᱩᱞ ᱟᱪᱷᱮ, ᱩᱱᱠᱩ ᱫᱚᱠᱚ ᱢᱮᱱᱟ, ᱱᱚ ᱵᱤᱫᱽᱫᱟ ᱥᱚᱝᱜᱤᱛ ᱩᱯᱚᱨᱮ᱾ ᱦᱮᱸ? ᱟᱵᱟᱨ ᱩᱱᱠᱩᱣᱟᱜ ᱫᱚ ᱢᱟᱱᱮ ᱜᱟᱱᱮᱨ ᱢᱚᱫᱽᱫᱷᱮ ᱫᱤᱭᱮ ᱵᱷᱚᱜᱚᱵᱟᱱ ᱠᱮ ᱞᱟᱵᱷ ᱠᱚᱨᱟ ᱡᱟᱭ᱾ ᱛᱟᱦᱚᱞᱮ ᱟᱨ ᱵᱚᱞᱵᱮ ᱡᱮ ᱵᱷᱚᱜᱚᱵᱟᱱ ᱟᱥᱛᱤᱠ ᱱᱟᱥᱛᱤᱠ ᱨᱮᱱᱟᱜ ᱱᱟᱰᱮ ᱦᱤᱡᱩᱜ ᱠᱟᱱᱟ᱾ ᱢᱟᱱᱮ ᱨᱟᱦᱟ ᱛᱮ ᱡᱮ ᱧᱟᱢᱚᱜᱼᱟ, ᱨᱟᱦᱟ ᱛᱮ ᱥᱚᱵᱫᱚ ᱡᱮ ᱠᱤ ᱡᱤᱱᱤᱥ, ᱛᱟᱦᱚᱞᱮ ᱥᱟᱶᱛᱟᱞᱤ ᱜᱟᱱᱮᱨ ᱥᱩᱨ ᱚᱛᱤᱵᱚ ᱥᱩᱠᱷ᱾ ᱱᱚᱜᱼᱚᱭ ᱡᱮ ᱥᱩᱠᱷ, ᱱᱩᱠᱩ ᱥᱟᱨᱮ ᱜᱟᱢᱟ ᱯᱟᱫᱷᱟᱱᱤ, ᱮᱴᱟ ᱦᱚᱪᱪᱷᱮ ᱥᱛᱷᱩᱞᱚ ᱥᱩᱨ᱾ ᱫᱤᱠᱩᱣᱟᱜ ᱨᱮᱦᱚᱸᱧ ᱵᱟᱰᱟᱭ ᱠᱮᱫᱟ, ᱥᱟᱨᱮ ᱜᱟᱢᱟ ᱯᱟᱫᱷᱟᱱᱤ ᱨᱟᱜᱽ ᱨᱟᱜᱤᱱᱤ, ᱚᱱᱠᱟ 5-7 ᱵᱚᱪᱷᱚᱨ ᱤᱧ ᱴᱷᱟᱹᱣᱠᱟᱹ ᱠᱮᱫᱟ᱾ ᱵᱩᱡᱽ ᱠᱤᱫᱟᱹᱧ ᱡᱮ ᱥᱟᱱᱛᱟᱲᱤ ᱥᱚᱨ ᱮᱵᱚᱝ ᱫᱤᱠᱩ ᱥᱚᱨ᱾ ᱫᱤᱱ ᱜᱤᱧ ᱢᱮᱛᱟᱢᱟ ᱯᱤᱨᱤᱞ ᱯᱤᱨᱤᱞ ᱫᱷᱩᱛᱤ ᱵᱟᱜᱮᱱ ᱢᱮᱥᱮ, ᱯᱤᱨᱤᱞ ᱯᱤᱨᱤᱞ ᱫᱷᱩᱛᱤ ᱵᱟᱜᱮᱱ ᱢᱮᱥᱮ᱾ ᱳᱭ ᱟᱭᱳᱭ ᱛᱟᱠᱚᱭ ᱥᱩᱛᱟᱹᱢ ᱵᱟᱵᱟᱭ ᱛᱮᱧ ᱞᱩᱜᱽᱲᱤ, ᱯᱤᱨᱤᱞ ᱯᱤᱨᱤᱞ ᱫᱷᱩᱛᱤ ᱵᱟᱝ ᱵᱟᱹᱜᱤᱭᱟ ᱦᱳ, ᱯᱤᱨᱤᱞ ᱯᱤᱨᱤᱞ ᱫᱷᱩᱛᱤ ᱵᱟᱝ ᱵᱟᱹᱜᱤᱭᱟ᱾ ᱫᱤᱱ ᱜᱤᱧ ᱢᱮᱛᱟᱢᱟ ᱯᱤᱨᱤᱛ ᱯᱤᱨᱤᱛ ᱫᱷᱩᱛᱤ ᱵᱟᱜᱮᱱ ᱢᱮᱥᱮ, ᱯᱤᱨᱤᱛ ᱯᱤᱨᱤᱛ ᱫᱷᱩᱛᱤ ᱵᱟᱜᱮᱱ ᱢᱮᱥᱮ᱾ ᱟᱭᱳᱭ ᱛᱟᱠᱚᱭ ᱥᱩᱛᱟᱹᱢ ᱵᱟᱵᱟᱭ ᱛᱮᱧ ᱞᱩᱜᱽᱲᱤ, ᱯᱤᱨᱤᱞ ᱯᱤᱨᱤᱞ ᱫᱷᱩᱛᱤ ᱵᱟᱹᱧ ᱵᱟᱹᱜᱤᱭᱟ, ᱯᱤᱨᱤᱞ ᱯᱤᱨᱤᱞ ᱫᱷᱩᱛᱤ ᱵᱟᱹᱧ ᱵᱟᱹᱜᱤᱭᱟ᱾ ᱟᱪᱪᱷᱟ, ᱴᱷᱤᱠ ᱜᱮᱭᱟ ᱜᱚᱢᱠᱮ, ᱟᱹᱰᱤ ᱟᱹᱰᱤ ᱟᱭᱢᱟ ᱥᱟᱨᱦᱟᱣ᱾